ᱱᱚᱣᱟ ᱠᱟᱛᱷᱟ ᱢᱮᱱ ᱞᱮᱠᱷᱟᱱ, ᱱᱚᱣᱟ ᱠᱟᱛᱷᱟ ᱩᱭᱦᱟᱹᱨ ᱞᱮᱠᱷᱟᱱ, ᱩᱭᱦᱟᱹᱨ ᱛᱟᱵᱚᱱ ᱯᱮ, ᱡᱟᱦᱟᱸᱭ ᱫᱚ ᱥᱚᱨᱢᱤᱞᱟ ᱦᱮᱢᱵᱨᱚᱢ ᱦᱟᱸᱥᱫᱟᱜ ᱛᱟᱹᱠᱤᱱᱟᱜ ᱠᱟᱛᱷᱟ᱾ ᱩᱱᱠᱤᱱ ᱦᱚᱸ ᱨᱚᱲ ᱠᱟᱛᱷᱟ ᱛᱮᱫᱚ ᱵᱟᱹᱠᱤᱱ ᱥᱚᱫᱚᱨ ᱥᱟᱢᱟᱝ ᱠᱟᱜᱼᱟ᱾ ᱢᱟᱲᱟᱝ ᱠᱟᱛᱷᱟ ᱫᱚ ᱢᱤᱫᱴᱟᱝ ᱠᱚᱢᱮᱱᱴ ᱞᱟᱜᱼᱟ ᱠᱤᱱ᱾ ᱠᱚᱢᱮᱱᱴ ᱤᱫᱤ ᱠᱟᱛᱮ ᱟᱵᱚ ᱯᱷᱳᱱ ᱞᱮᱜᱼᱟ, ᱯᱷᱳᱱ ᱠᱟᱛᱮ ᱟᱹᱰᱤ ᱞᱮᱠᱟᱱ ᱠᱟᱛᱷᱟ ᱵᱚ ᱢᱮᱛᱟᱫ ᱠᱤᱱᱟ, ᱟᱹᱰᱤ ᱞᱮᱠᱟᱱ ᱴᱚᱨᱪᱟᱨ ᱟᱹᱠᱤᱱ ᱪᱮᱛᱟᱱ ᱨᱮ ᱦᱩᱭᱮᱱᱟ᱾ ᱢᱮᱱᱠᱷᱟᱱ ᱱᱚᱣᱟ ᱤᱫᱤ ᱠᱟᱛᱮ ᱟᱹᱰᱤᱜᱟᱱ ᱮᱠᱥᱚᱱ ᱵᱚ ᱦᱟᱛᱟᱣ ᱟᱠᱟᱫᱼᱟ, ᱟᱹᱰᱤᱜᱟᱱ ᱥᱚᱢᱟᱡᱽ ᱥᱩᱥᱟᱹᱨᱤᱭᱟᱹ, ᱟᱹᱰᱤᱜᱟᱱ ᱵᱤᱪᱟᱹᱨᱤᱭᱟᱹ, ᱥᱟᱱᱟᱢ ᱠᱚᱜᱮ ᱵᱟᱨ ᱯᱮ ᱟᱲᱟᱝ ᱠᱟᱛᱷᱟ ᱵᱚ ᱥᱚᱫᱚᱨ ᱥᱟᱢᱟᱝ ᱠᱟᱜᱼᱟ᱾ ᱥᱟᱱᱟᱢ ᱠᱚ ᱡᱚᱦᱟᱨ, ᱥᱟᱶᱛᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱛᱚᱵᱮ ᱫᱮᱞᱟ ᱵᱚᱱ, ᱛᱮᱦᱮᱧ ᱫᱚᱵᱚ ᱜᱟᱯᱟᱞ ᱢᱟᱨᱟᱣᱟ ᱡᱟᱦᱟᱸ ᱫᱚ ᱪᱟᱞᱟᱣ ᱟᱠᱟᱱ ᱢᱟᱦᱟ ᱢᱟᱹᱦᱤᱛ, ᱡᱟᱦᱟᱸ ᱫᱚ ᱤᱝᱨᱮᱡᱤ ᱢᱟᱦᱟ ᱢᱟᱹᱦᱤᱛ 26 ᱡᱟᱱᱩᱣᱟᱨᱤ 2023 ᱨᱮᱱᱟᱜ ᱠᱟᱛᱷᱟ᱾ ᱛᱚᱵᱮ 26 ᱡᱟᱱᱩᱣᱟᱨᱤ 2023 ᱨᱮ ᱪᱮᱫ ᱜᱷᱚᱴᱚᱱ ᱠᱚ ᱜᱷᱚᱴᱟᱣ ᱟᱠᱟᱱᱟ, ᱚᱱᱟ ᱠᱚᱜᱮ ᱵᱚ ᱟᱸᱡᱚᱢᱟ᱾ ᱟᱵᱚ ᱥᱟᱱᱟᱢ ᱠᱚᱜᱮ ᱯᱮ ᱵᱟᱲᱟᱭ ᱜᱮ ᱛᱟᱵᱚᱱᱟ ᱡᱮ ᱟᱵᱚ ᱫᱚ ᱥᱚᱨᱚᱥᱚᱛᱤ ᱯᱩᱡᱟ, ᱞᱚᱠᱷᱢᱤ ᱯᱩᱡᱟ, ᱦᱮᱱᱛᱮᱱ ᱢᱩᱨᱛᱤ ᱵᱚᱸᱜᱟ ᱯᱩᱡᱟ ᱟᱵᱚ ᱫᱚ ᱵᱟᱵᱚ ᱠᱚᱨᱟᱣᱟ ᱟᱨ ᱟᱵᱚᱣᱟᱜ ᱫᱚ ᱵᱟᱝ ᱠᱟᱱᱟ ᱢᱮᱱᱛᱮ ᱥᱟᱱᱟᱢ ᱠᱚᱜᱮ ᱵᱚ ᱵᱟᱲᱟᱭᱟ᱾ ᱛᱚᱵᱮ ᱚᱱᱟ ᱫᱤᱱ ᱨᱮ, ᱚᱱᱟ ᱢᱟᱦᱟ ᱨᱮ ᱟᱹᱰᱤ ᱟᱭᱢᱟ ᱟᱵᱚᱨᱮᱱ ᱵᱚᱭᱦᱟ ᱠᱚ, ᱟᱹᱰᱤ ᱟᱭᱢᱟ ᱢᱤᱥᱤ ᱠᱚ, ᱟᱹᱰᱤ ᱟᱭᱢᱟ ᱟᱵᱚᱨᱮᱱ ᱥᱟᱱᱛᱟᱲ ᱪᱮ ᱟᱹᱫᱤᱵᱟᱹᱥᱤ ᱠᱚ ᱚᱱᱟ ᱠᱟᱹᱢᱤ ᱨᱮᱠᱚ ᱞᱟᱵᱟᱫᱷᱤᱭᱟᱹᱣ ᱟᱠᱟᱱᱟ, ᱡᱟᱦᱟᱸ ᱫᱚ ᱢᱩᱨᱛᱤ ᱵᱚᱸᱜᱟ, ᱢᱩᱨᱛᱤ ᱯᱩᱡᱟ ᱨᱮ᱾ ᱛᱚᱵᱮ ᱱᱚᱣᱟ ᱤᱫᱤ ᱠᱟᱛᱮ ᱚᱠᱟᱨᱮ ᱪᱮᱫ ᱪᱤᱠᱟᱹ ᱟᱠᱟᱱᱟ, ᱚᱱᱟ ᱵᱚ ᱟᱸᱡᱚᱢᱟ᱾ ᱢᱟᱥᱮ ᱜᱚᱢᱠᱮ, ᱞᱟᱹᱭ ᱟᱠᱚ ᱵᱤᱱ ᱚᱠᱟᱨᱮ ᱪᱮᱫ ᱪᱤᱠᱟᱹ ᱟᱠᱟᱱᱟ ᱢᱮᱱᱛᱮ᱾ ᱠᱩᱴᱩᱨᱤᱭᱟᱹ ᱟᱛᱳ ᱨᱤᱱ ᱥᱟᱱᱛᱟᱲ ᱠᱚ, ᱡᱟᱦᱟᱸ ᱫᱚ ᱛᱤᱱᱟᱹᱜ ᱜᱟᱱ ᱵᱟᱵᱲᱮ ᱴᱷᱮᱱ ᱠᱷᱚᱱ ᱠᱚ ᱠᱚᱵᱽᱡᱟ ᱦᱚᱪᱚ ᱟᱠᱟᱱᱟ, ᱵᱟᱵᱲᱮ ᱴᱷᱮᱱ ᱠᱚ ᱠᱚᱵᱽᱡᱟ ᱦᱚᱪᱚ ᱟᱠᱟᱱᱟ, ᱡᱟᱦᱟᱸ ᱫᱚ, ᱟᱨ ᱚᱱᱟ ᱠᱚᱵᱽᱡᱟ ᱫᱚ ᱱᱤᱛ ᱠᱷᱚᱱ ᱫᱚ ᱵᱟᱝᱜᱮ, 42 ᱥᱮᱨᱢᱟ ᱦᱩᱭᱱᱟ ᱠᱚ ᱠᱚᱵᱽᱡᱟ ᱦᱚᱪᱚ ᱟᱠᱟᱱᱟ᱾ ᱠᱮᱵᱚᱞ ᱠᱩᱴᱩᱨᱤᱭᱟᱹ ᱟᱛᱳ ᱨᱤᱱ ᱥᱟᱱᱛᱟᱲ ᱮᱠᱞᱟ ᱫᱚ ᱵᱟᱝᱜᱮ, ᱛᱤᱱᱟᱹᱜ ᱜᱟᱱ ᱞᱟᱠᱟ ᱠᱚᱦᱚᱸ ᱟᱨ ᱚᱱᱟ ᱥᱩᱯᱩᱨ ᱴᱚᱞᱟ ᱠᱚᱨᱮᱱ ᱦᱚᱸ ᱠᱚ ᱠᱚᱵᱽᱡᱟ ᱦᱚᱪᱚ ᱟᱠᱟᱱᱟ, ᱡᱟᱦᱟᱸ ᱫᱚ ᱢᱤᱫ ᱥᱚᱨᱚᱥᱚᱛᱤ ᱵᱚᱸᱜᱟ ᱟᱹᱰᱤ ᱡᱟᱸᱠ ᱡᱚᱠ ᱥᱟᱺᱦᱤᱡ ᱠᱚ ᱢᱟᱱᱟᱣᱮᱭᱟ, ᱡᱟᱦᱟᱸ ᱥᱚᱨᱚᱥᱚᱛᱤ ᱵᱚᱸᱜᱟ᱾ ᱟᱨ ᱚᱸᱰᱮ ᱵᱟᱲᱟᱭᱚᱜ ᱠᱟᱱᱟ ᱫᱚ ᱥᱚᱨᱚᱥᱚᱛᱤ ᱵᱚᱸᱜᱟ ᱨᱮ ᱢᱟᱹᱞᱤᱠ ᱫᱚ ᱩᱱᱠᱩ ᱵᱟᱵᱲᱮ ᱠᱚ ᱛᱟᱦᱮᱱ ᱠᱟᱱᱟ ᱟᱨ ᱣᱟᱨᱠᱚᱨ ᱞᱮᱠᱟᱛᱮ ᱱᱩᱠᱩ ᱠᱚ ᱛᱟᱦᱮᱱ ᱠᱟᱱᱟ, ᱟᱵᱚ ᱟᱹᱫᱤᱵᱟᱹᱥᱤ ᱠᱚ᱾ ᱠᱟᱹᱡ ᱠᱚ ᱡᱟᱛᱨᱟ ᱦᱚᱪᱚ ᱟᱠᱚ ᱠᱟᱱᱟ, ᱱᱚᱣᱟ ᱨᱮ ᱯᱩᱨᱟᱹ ᱮᱠᱫᱚᱢ ᱠᱚ ᱢᱟᱛᱟᱞ ᱟᱠᱟᱱᱟ ᱠᱩᱴᱩᱨᱤᱭᱟᱹ ᱟᱛᱳ ᱨᱤᱱ ᱥᱟᱱᱛᱟᱲ ᱠᱚ ᱵᱟ ᱟᱹᱫᱤᱵᱟᱹᱥᱤ ᱠᱚ᱾ ᱛᱚᱵᱮ ᱱᱚᱜᱼᱚᱭ ᱤᱧ ᱨᱤᱱ ᱦᱩᱰᱤᱧ ᱢᱟᱨᱟᱝ ᱵᱚᱭᱦᱟ ᱢᱤᱥᱤ ᱠᱚ ᱪᱮ ᱜᱚᱢᱠᱮ ᱠᱚ, ᱥᱟᱱᱟᱢ ᱠᱚᱜᱮ ᱯᱮ ᱟᱸᱡᱚᱢ ᱠᱮᱫ ᱛᱟᱵᱚᱱᱟ ᱟᱨ ᱯᱮ ᱵᱟᱰᱟᱭ ᱠᱮᱫ ᱛᱟᱵᱚᱱᱟ ᱡᱮ ᱠᱩᱴᱩᱨᱤᱭᱟᱹ ᱟᱛᱳ ᱨᱤᱱ ᱡᱟᱦᱟᱸ ᱛᱤᱱᱟᱹᱜ ᱜᱮ ᱟᱵᱚᱨᱮᱱ ᱟᱹᱫᱤᱵᱟᱹᱥᱤ ᱵᱚᱭᱦᱟ ᱢᱤᱥᱤ ᱠᱚ ᱢᱮᱱᱟᱜ ᱟᱠᱟᱫ ᱠᱚᱣᱟ, ᱪᱮ ᱥᱟᱱᱛᱟᱲ ᱠᱚᱨᱮᱱ ᱢᱮᱱᱟᱜ ᱟᱠᱟᱫ ᱠᱚᱣᱟ, ᱞᱟᱲᱠᱟ ᱠᱚᱨᱮᱱ ᱢᱮᱱᱟᱜ ᱟᱠᱟᱫ ᱠᱚ ᱛᱟᱵᱚᱱᱟ, ᱡᱚᱛᱚ ᱜᱮ ᱚᱱᱟ ᱥᱚᱨᱚᱥᱚᱛᱤ ᱯᱩᱡᱟ ᱵᱚᱸᱜᱟ ᱵᱩᱨᱩ ᱨᱮ, ᱪᱷᱟᱹᱛᱤᱠ ᱠᱚᱣᱟᱜ ᱵᱚᱸᱜᱟ ᱵᱩᱨᱩ ᱫᱮᱵᱟ ᱥᱮᱵᱟ ᱨᱮ ᱰᱷᱮᱨ ᱛᱮᱫ ᱠᱚ ᱵᱩᱞ ᱛᱚᱦᱮᱞ ᱟᱠᱟᱱᱟ, ᱪᱮ ᱮᱴᱟᱜ ᱦᱚᱨ ᱛᱮᱠᱚ ᱜᱚᱭᱚᱝ ᱟᱠᱟᱱᱟ ᱢᱮᱱᱛᱮ ᱱᱚᱣᱟ ᱦᱚᱸᱵᱚ ᱵᱟᱰᱟᱭ ᱠᱮᱫ ᱜᱮᱭᱟ᱾ ᱛᱚᱵᱮ ᱚᱱᱟ ᱥᱟᱶ ᱥᱟᱶᱛᱮ ᱱᱚᱣᱟ ᱵᱟᱰᱟᱭᱚᱜ ᱠᱟᱱᱟ, ᱚᱱᱟ ᱵᱚᱸᱜᱟ ᱵᱩᱨᱩ, ᱚᱱᱟ ᱯᱩᱡᱟ, ᱚᱱᱟ ᱥᱚᱨᱚᱥᱚᱛᱤ ᱵᱚᱸᱜᱟ ᱵᱩᱨᱩ ᱨᱮ ᱟᱵᱚᱨᱮᱱ ᱟᱹᱫᱤᱵᱟᱹᱥᱤ ᱦᱚᱲ, ᱥᱟᱱᱛᱟᱲ ᱦᱩᱭᱮᱱ, ᱞᱟᱲᱠᱟ ᱦᱩᱭᱮᱱ, ᱟᱨᱦᱚᱸ ᱮᱢᱟᱱ ᱛᱮᱢᱟᱱ ᱦᱩᱭᱮᱱ, ᱡᱚᱛᱚ ᱜᱮ ᱢᱤᱫ ᱰᱤᱡᱮ ᱥᱟᱣᱩᱱᱰ ᱛᱟᱲᱛᱮ ᱰᱷᱮᱨ ᱛᱮᱫ ᱠᱚ ᱞᱩᱦᱩᱠ ᱟᱠᱟᱫᱼᱟ ᱢᱮᱱᱛᱮ ᱱᱚᱣᱟ ᱠᱷᱚᱵᱚᱨ ᱟᱸᱡᱚᱢ ᱟᱠᱟᱱᱟ, ᱡᱟᱦᱟᱸ ᱫᱚ ᱠᱩᱞᱦᱤ ᱫᱷᱩᱲᱤ ᱯᱩᱨᱟᱹ ᱰᱤᱜᱽᱞᱟᱹ ᱰᱤᱜᱽᱞᱤ ᱚᱴᱟᱝ ᱫᱷᱟᱹᱨᱤᱡ ᱠᱚ ᱞᱩᱦᱩᱠ ᱟᱠᱟᱫᱼᱟ᱾ ᱛᱚᱵᱮ ᱱᱚᱣᱟ ᱠᱷᱚᱱ ᱵᱟᱹᱲᱛᱤ ᱠᱟᱛᱷᱟ ᱵᱟᱲᱟᱭ ᱞᱟᱹᱜᱤᱫ ᱛᱮ ᱢᱟᱹᱱ ᱡᱚᱜᱽᱫᱤᱥ ᱢᱩᱨᱢᱩ ᱢᱟᱹᱡᱷᱤ ᱵᱟᱵᱟ ᱛᱟᱹᱠᱤᱱ ᱵᱚ ᱱᱮᱣᱛᱟ ᱱᱮᱦᱚᱨ ᱠᱤᱱᱟ᱾ ᱩᱱᱠᱤᱱ ᱜᱮ ᱱᱚᱣᱟ ᱤᱫᱤ ᱠᱟᱛᱮ ᱵᱩᱴᱟᱹ ᱥᱟᱺᱦᱤᱡ ᱠᱤᱱ ᱞᱟᱹᱭ ᱟᱵᱚᱱᱟ ᱡᱮ ᱚᱱᱟᱨᱮ ᱪᱮᱫ ᱪᱤᱠᱟᱹ ᱟᱠᱟᱱᱟ ᱟᱨ ᱢᱟᱲᱟᱝ ᱥᱮᱫᱟᱜ ᱜᱷᱚᱴᱚᱱ ᱠᱚ ᱪᱮᱫ ᱜᱷᱚᱴᱟᱣ ᱟᱠᱟᱱᱟ᱾ ᱛᱚᱵᱮ ᱡᱚᱜᱽᱫᱤᱥ ᱢᱩᱨᱢᱩ ᱢᱟᱹᱡᱷᱤ ᱵᱟᱵᱟ, ᱟᱹᱵᱤᱱ ᱥᱟᱹᱜᱩᱱ ᱫᱟᱨᱟᱢ ᱢᱮᱱᱟᱜ ᱟᱠᱟᱫ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ᱾ ᱛᱚᱵᱮ ᱫᱮᱞᱟ ᱵᱚᱱ ᱥᱟᱹᱜᱩᱱ ᱟᱛᱟᱝ ᱫᱟᱨᱟᱢ ᱥᱟᱶᱛᱮ ᱟᱹᱵᱤᱱ ᱢᱟᱨᱟᱝ ᱢᱟᱱᱚᱛ ᱞᱟᱥᱟᱲᱦᱮᱫ ᱜᱚᱰ ᱞᱤᱧ ᱪᱟᱞᱟᱵᱤᱱᱟ᱾ ᱛᱚᱵᱮ ᱚᱱᱟ ᱠᱩᱴᱩᱨᱤᱭᱟᱹ ᱟᱹᱛᱩ ᱛᱤᱱᱟᱹᱜ ᱥᱟᱺᱜᱤᱧᱟ ᱟᱨ ᱚᱱᱟ ᱠᱩᱴᱩᱨᱤᱭᱟᱹ ᱟᱹᱛᱩ ᱨᱮ ᱪᱮᱫ ᱠᱚ ᱜᱷᱚᱴᱚᱱ ᱠᱚ ᱜᱷᱚᱴᱟᱣ ᱟᱠᱟᱱᱟ, ᱚᱱᱟ ᱠᱚᱜᱮ ᱵᱤᱱ ᱞᱟᱹᱭ ᱥᱟᱰᱮ ᱟᱵᱚᱱᱟ᱾ ᱟᱹᱰᱤ ᱟᱹᱰᱤ ᱡᱚᱦᱟᱨ ᱥᱟᱱᱟᱢ ᱢᱤᱨᱛᱷᱤᱠᱟ ᱨᱮᱱ ᱟᱹᱫᱤᱢ ᱡᱟᱹᱛᱤ ᱠᱷᱮᱨᱣᱟᱲ ᱦᱚᱯᱚᱱ, ᱱᱟᱯᱟᱭ ᱜᱮᱵᱚᱱ ᱛᱟᱦᱮᱱ ᱢᱟ᱾ ᱧᱮᱞ ᱵᱤᱱ ᱵᱟᱹᱵᱩ, ᱟᱞᱮ ᱟᱹᱛᱩ ᱠᱷᱚᱱ ᱫᱚ, ᱚᱱᱟ ᱫᱷᱚᱱᱪᱤᱛᱨᱤ ᱟᱹᱛᱩ ᱠᱷᱚᱱ ᱫᱚ ᱚᱱᱟ ᱡᱟᱭᱜᱟ ᱫᱚ 2 ᱠᱤᱞᱳᱢᱤᱴᱟᱨ ᱡᱷᱟᱹᱞᱟ᱾ ᱚᱱᱟ 2 ᱠᱤᱞᱳᱢᱤᱴᱟᱨ ᱡᱷᱟᱹᱞ, ᱚᱱᱟ ᱫᱚᱞᱮ ᱢᱮᱛᱟᱜᱼᱟ ᱠᱩᱴᱩᱨᱤᱭᱟᱹ ᱠᱟᱢᱟᱨ ᱴᱚᱞᱟ᱾ ᱠᱩᱴᱩᱨᱤᱭᱟᱹ ᱠᱟᱢᱟᱨ ᱴᱚᱞᱟ ᱞᱮ ᱢᱮᱛᱟᱜᱼᱟ᱾ ᱯᱟᱹᱦᱤᱞ ᱠᱷᱚᱱ ᱜᱮ, ᱡᱮᱦᱮᱛᱩ ᱤᱧ ᱦᱚᱸ ᱵᱟᱹᱧ ᱵᱟᱲᱟᱭ ᱛᱟᱦᱮᱸᱫ, ᱯᱟᱹᱦᱤᱞ ᱢᱟ ᱥᱚᱨᱚᱥᱚᱛᱤ ᱵᱚ ᱵᱚᱸᱜᱟᱭ ᱜᱮ ᱛᱟᱦᱮᱸᱫ, ᱤᱧ ᱦᱚᱸ ᱵᱟᱹᱧ ᱵᱟᱲᱟᱭᱟ ᱵᱚᱸᱜᱟ ᱦᱩᱭᱩᱜ ᱜᱮ᱾ ᱡᱮᱦᱮᱛᱩ ᱱᱤᱛᱚᱜ ᱵᱟᱲᱟᱭᱮᱱᱟ, ᱟᱵᱚ ᱫᱚ ᱥᱚᱨᱚᱥᱚᱛᱤ ᱵᱚᱸᱜᱟ ᱫᱚ ᱟᱵᱚᱭᱤᱡ ᱫᱚ ᱵᱟᱝ ᱠᱟᱱᱟ᱾ ᱮᱱᱠᱷᱟᱱ ᱫᱚ ᱚᱱᱟ ᱠᱚ ᱵᱟᱲᱟᱭᱮᱱᱟ, ᱱᱚᱣᱟ ᱠᱚᱫᱚ ᱰᱤᱡᱮ ᱮᱱᱮᱡ ᱦᱚᱸ ᱠᱷᱟᱨᱟᱯ ᱜᱮᱭᱟ᱾ ᱮᱱᱠᱷᱟᱱ ᱫᱚ ᱡᱮᱛᱮ ᱵᱮᱲᱮ ᱚᱱᱟ ᱟᱹᱛᱩ ᱨᱤᱱᱤᱡ ᱢᱟᱹᱡᱷᱤ ᱵᱟᱵᱟ, ᱡᱟᱦᱟᱸᱭ ᱫᱷᱚᱱᱩ ᱦᱮᱢᱵᱨᱚᱢ, ᱩᱱᱤ ᱫᱚ ᱢᱟᱹᱡᱷᱤ ᱠᱟᱱᱟᱭ, ᱟᱡ ᱜᱮ ᱱᱤᱡᱮ ᱜᱷᱚᱴᱚ ᱫᱤᱯᱤᱞ ᱞᱟᱜᱼᱟ᱾ ᱢᱟᱲᱟᱝ ᱠᱷᱚᱱᱤᱧ ᱢᱟᱱᱟᱭᱮᱫ ᱠᱚ ᱛᱟᱦᱮᱸᱫ ᱜᱮ, ᱵᱟᱵᱚᱱ ᱵᱚᱸᱜᱟᱭᱟ, ᱥᱚᱨᱚᱥᱚᱛᱤ ᱫᱚ ᱵᱟᱵᱚᱱ ᱵᱚᱸᱜᱟᱭᱟ᱾ ᱡᱮᱦᱮᱛᱩ ᱤᱱᱟᱹ ᱦᱤᱞᱳᱜ ᱟᱹᱞᱤᱧ ᱠᱚᱵᱷᱟᱨᱮᱡᱽ ᱞᱤᱧ ᱪᱟᱞᱟᱣ ᱞᱮᱱ ᱛᱟᱦᱮᱸᱫ, ᱢᱮᱱᱟᱹᱧ ᱦᱟᱯᱮ ᱪᱮᱫ ᱠᱚᱠᱚ ᱪᱮᱠᱟᱭᱮᱫᱼᱟ᱾ ᱩᱱᱠᱩ ᱠᱚ ᱵᱟᱰᱟᱭ ᱠᱤᱫᱤᱧᱟ, ᱰᱟᱭᱨᱮᱠᱴ ᱩᱱᱤ ᱢᱟᱹᱡᱷᱤ ᱵᱟᱵᱟ, ᱩᱱᱤ ᱡᱟᱦᱟᱸᱭ ᱱᱟᱜ ᱠᱟᱢᱟᱨ ᱴᱚᱞᱟ ᱨᱤᱱᱤᱡ ᱢᱟᱹᱡᱷᱤ ᱵᱟᱵᱟ, ᱦᱳᱭ, ᱦᱳᱭ᱾ ᱚᱱᱟ ᱠᱚᱢᱤᱴᱤ ᱚᱲᱟᱜ ᱛᱮᱠᱚ ᱚᱨ ᱠᱷᱟᱹᱲ ᱠᱤᱫᱤᱧᱟ᱾ ᱪᱮᱫ ᱦᱚᱸ ᱵᱟᱹᱧ, ᱟᱨᱮ ᱪᱮᱫ ᱜᱟᱞᱢᱟᱨᱟᱣ ᱪᱮᱫ ᱤᱧ ᱢᱮᱱᱟ, ᱜᱟᱞᱢᱟᱨᱟᱣ ᱠᱚ ᱤᱫᱤᱭᱤᱧ ᱠᱟᱱᱟ᱾ ᱠᱚᱢᱤᱴᱤ ᱚᱲᱟᱜ ᱨᱮ ᱚᱨ ᱠᱷᱟᱹᱲ ᱠᱤᱫᱤᱧᱟ ᱠᱚ᱾ ᱤᱧᱤᱡ ᱜᱤᱫᱽᱨᱟᱹ ᱢᱤᱫᱴᱟᱝ ᱮ ᱛᱟᱦᱮᱸ ᱠᱟᱱᱟ, ᱚᱱᱟ ᱥᱴᱟᱱᱰ ᱠᱚᱧ ᱥᱟᱵ ᱦᱚᱪᱚ ᱟᱠᱟᱫᱮ ᱛᱟᱦᱮᱸᱫ᱾ ᱩᱱᱤ ᱫᱚ ᱴᱟᱴᱠᱟ ᱠᱚ ᱞᱤᱸᱵᱩᱫ ᱠᱮᱫᱮᱭᱟ᱾ ᱤᱧ ᱫᱚ ᱩᱱᱤ ᱢᱟᱹᱡᱷᱤ ᱵᱟᱵᱟ, ᱡᱟᱦᱟᱸᱭ ᱠᱟᱢᱟᱨ ᱴᱚᱞᱟ ᱨᱤᱱᱤᱡ ᱢᱟᱹᱡᱷᱤ ᱵᱟᱵᱟ ᱫᱷᱚᱱᱩ ᱦᱮᱢᱵᱨᱚᱢ, ᱡᱚᱡᱚᱢ ᱯᱟᱴᱷᱟ ᱨᱮ ᱪᱮᱴᱟᱜ ᱠᱤᱫᱤᱧᱟᱭ᱾ ᱡᱩᱫᱤ ᱡᱚᱡᱚᱢ ᱯᱟᱴᱷᱟ ᱨᱮ ᱪᱮᱴᱟᱜ ᱟᱠᱟᱫᱤᱧᱟᱭ, ᱮᱱᱠᱷᱟᱱ ᱫᱚ ᱚᱠᱟ ᱛᱤ ᱛᱮ ᱪᱮᱴᱟᱜ ᱟᱠᱟᱫᱤᱧᱟ? ᱞᱮᱸᱜᱟ ᱛᱤ ᱛᱮ᱾ ᱦᱳᱭ, ᱞᱮᱸᱜᱟ ᱛᱤ ᱛᱮ ᱪᱮᱴᱟᱜ ᱟᱠᱟᱫ ᱵᱮᱱᱟ, ᱢᱟᱱᱮ ᱤᱡ ᱟᱹᱨᱩᱵ ᱛᱤ ᱛᱮ ᱪᱮᱴᱟᱜ ᱟᱠᱟᱫ ᱵᱮᱱᱟᱭ᱾ ᱤᱧᱟᱹᱜ ᱡᱚᱡᱚᱢ ᱯᱟᱦᱴᱟ ᱫᱚ ᱱᱚᱣᱟ ᱠᱟᱱᱟ, ᱟᱡ ᱞᱮᱸᱜᱟ ᱛᱤ ᱛᱮ ᱪᱮᱴᱟᱜ ᱟᱠᱟᱫᱤᱧᱟᱭ᱾ ᱦᱳᱭ᱾ ᱛᱟᱨ ᱢᱟᱱᱮ ᱞᱮᱸᱜᱟ ᱛᱤ ᱛᱮ ᱡᱚᱡᱚᱢ ᱯᱟᱦᱴᱟ ᱨᱮ ᱪᱮᱴᱟᱜ ᱠᱤᱫᱤᱧᱟᱭ᱾ ᱢᱮᱛᱟᱭ ᱠᱟᱹᱱᱟᱹᱧ, "ᱵᱟᱹᱵᱩᱢ ᱪᱮᱴᱟᱜ ᱠᱤᱫᱤᱧ ᱫᱚ?" ᱟᱪᱪᱷᱟ᱾ ᱛᱷᱤᱨ ᱮᱱᱟᱭ, ᱟᱹᱰᱤ ᱜᱷᱟᱹᱲᱤᱡ ᱮ ᱛᱷᱤᱨ ᱮᱱᱟ᱾ ᱜᱟᱞᱢᱟᱨᱟᱣ ᱦᱚᱸ ᱵᱟᱝᱟ, ᱪᱮᱫ ᱦᱚᱸ ᱵᱟᱝᱟ, ᱟᱠᱚ ᱢᱟᱠᱚ ᱥᱟᱸᱜᱮ ᱦᱚᱲᱟ᱾ ᱟᱵᱚ ᱢᱟ ᱢᱤᱰᱤᱭᱟ ᱢᱟ ᱡᱟᱦᱟᱸ ᱨᱮᱜᱮ ᱮᱠᱞᱟ ᱜᱮ ᱴᱩᱣᱟᱹᱨ ᱯᱩᱥᱤ ᱞᱮᱠᱟᱢ ᱪᱟᱞᱟᱣ ᱠᱚᱜᱼᱟ᱾ ᱮᱠᱫᱚᱢ ᱴᱩᱣᱟᱹᱨ ᱯᱩᱥᱤ ᱩᱛᱟᱹᱨ ᱞᱮᱠᱟ ᱜᱮ᱾ ᱛᱟᱯᱚᱨᱮ ᱪᱮᱴᱟᱜ ᱠᱤᱫᱤᱧ, ᱪᱮᱫ ᱦᱚᱸ ᱵᱟᱹᱧ ᱢᱮᱱ ᱞᱮᱫᱟ, ᱪᱮᱴᱟᱜ ᱠᱤᱫᱤᱧᱟ ᱠᱚ, ᱴᱷᱤᱠ ᱜᱮᱭᱟ ᱢᱮᱛᱟᱣ ᱠᱟᱹᱱᱟᱹᱧ, ᱪᱮᱴᱟᱜ ᱠᱤᱫᱤᱧᱟ ᱯᱮ᱾ ᱠᱤᱪᱷᱤ ᱜᱷᱟᱹᱲᱤᱡ ᱯᱚᱨᱮ ᱩᱱᱤ ᱫᱷᱚᱱᱩ ᱦᱮᱢᱵᱨᱚᱢᱮ ᱦᱮᱡ ᱮᱱᱟ, ᱢᱤᱛᱟᱹᱧ ᱠᱟᱱᱟᱭ, "ᱜᱚᱢᱠᱮ, ᱟᱹᱰᱤᱧ ᱵᱷᱩᱞ ᱟᱠᱟᱫᱼᱟ", ᱠᱟᱴᱟ ᱨᱮ ᱥᱟᱵ ᱮᱱᱟᱭ, ᱡᱚᱦᱟᱨ ᱠᱮᱜᱼᱟᱭ, ᱤᱠᱲᱩᱢ ᱮᱱᱟᱭ᱾ ᱢᱮᱛᱟᱭ ᱠᱟᱹᱱᱟᱹᱧ, "ᱪᱮᱴᱟᱜ ᱦᱩᱭ ᱠᱤᱫᱤᱧᱟ, ᱤᱧ ᱫᱩᱧ ᱢᱟᱱᱟᱭᱮᱫ ᱯᱮᱭᱟ, ᱟᱵᱚᱣᱟᱜ ᱫᱚ ᱱᱚᱣᱟ ᱠᱚᱫᱚ ᱵᱟᱝ ᱠᱟᱱᱟ᱾ ᱱᱚᱣᱟ ᱢᱟᱲᱟᱝ ᱠᱷᱚᱱ ᱡᱩᱫᱤ ᱠᱚ ᱠᱟᱹᱢᱤ ᱠᱟᱱᱟ, ᱫᱤᱠᱩ ᱠᱚ ᱠᱟᱹᱢᱤ ᱦᱚᱪᱚᱱ, ᱟᱢ ᱫᱚ ᱢᱟᱹᱡᱷᱤ ᱦᱟᱲᱟᱢ ᱠᱟᱛᱮ ᱱᱚᱣᱟ ᱠᱚ ᱪᱮᱫᱟᱜ ᱮᱢ ᱠᱟᱹᱢᱤ ᱠᱟᱱ ᱛᱟᱦᱮᱸᱫ?" ᱤᱧ ᱚᱱᱟ ᱠᱟᱛᱷᱟ ᱪᱟᱜ ᱤᱧ ᱢᱮᱛᱟᱫᱮᱭᱟ᱾ ᱟᱨ ᱢᱟ ᱪᱮᱴᱟᱜ ᱠᱤᱫᱤᱧ ᱛᱷᱟᱭ ᱢᱮᱱᱛᱮ᱾ ᱛᱚᱵᱮ ᱢᱟᱹᱡᱷᱤ ᱵᱟᱵᱟ, ᱱᱚᱜᱼᱚᱭ ᱡᱮ ᱟᱹᱵᱤᱱᱟᱜ ᱡᱚᱡᱚᱢ ᱯᱟᱦᱴᱟ ᱡᱚᱦᱟ ᱨᱮ ᱛᱷᱟᱯᱟ ᱠᱮᱫ ᱵᱤᱱᱟ ᱠᱚ, ᱡᱟᱦᱟᱸ ᱫᱚ ᱞᱮᱸᱜᱟ ᱛᱤ ᱛᱮ, ᱤᱡ ᱟᱹᱨᱩᱵ ᱞᱮᱸᱜᱟ ᱛᱤ ᱛᱮ, ᱛᱚᱵᱮ ᱛᱷᱟᱯᱟ ᱪᱮ ᱛᱷᱟᱯᱚᱲ ᱪᱮ ᱪᱮᱴᱟᱜ ᱨᱮᱱᱟᱜ ᱠᱟᱛᱷᱟ ᱦᱚᱸ ᱩᱱᱟᱹᱜ ᱥᱚᱦᱚᱡ ᱨᱮᱱᱟᱜ ᱟᱞᱜᱟ ᱠᱟᱛᱷᱟ ᱵᱟᱝ ᱠᱟᱱᱟ᱾ ᱫᱩ ᱵᱟᱝ ᱨᱮᱦᱚᱸ ᱡᱟᱦᱟᱱᱟᱜ ᱚᱱᱟ ᱵᱷᱤᱛᱤᱨ ᱨᱮ ᱜᱟᱹᱦᱤᱨ ᱠᱟᱛᱷᱟ ᱢᱮᱱᱟᱜᱼᱟ᱾ ᱫᱩ ᱵᱟᱝ ᱨᱮᱦᱚᱸ ᱟᱠᱚᱣᱟᱜ ᱡᱟᱦᱟᱱᱟᱜ ᱜᱮ ᱚᱱᱠᱟ ᱢᱟᱨᱟᱝ ᱩᱭᱦᱟᱹᱨ ᱢᱮᱱᱟᱜ ᱟᱠᱟᱫᱼᱟ, ᱚᱱᱟ ᱛᱮᱜᱮ ᱠᱚ ᱪᱮᱴᱟᱜ ᱟᱠᱟᱫ ᱵᱤᱱᱟ, ᱚᱱᱟ ᱛᱮᱜᱮ ᱠᱚ ᱛᱷᱟᱯᱚᱲ ᱟᱠᱟᱫ ᱵᱤᱱᱟ, ᱚᱱᱟ ᱛᱮᱜᱮ ᱠᱚ ᱛᱷᱟᱯᱟ ᱟᱠᱟᱫ ᱵᱤᱱᱟ, ᱡᱟᱦᱟᱸ ᱫᱚ ᱞᱮᱸᱜᱟ ᱛᱤ ᱛᱮ, ᱢᱟᱱᱮ ᱤᱡ ᱟᱹᱨᱩᱵ ᱞᱮᱸᱜᱟ ᱛᱤ ᱛᱮ, ᱚᱱᱟ ᱦᱚᱸ ᱡᱚᱡᱚᱢ ᱡᱚᱦᱟ ᱨᱮ᱾ ᱛᱚᱵᱮ ᱱᱚᱣᱟ ᱡᱚᱡᱚᱢ ᱡᱚᱦᱟ ᱨᱮ ᱤᱡ ᱟᱹᱨᱩᱵ ᱞᱮᱸᱜᱟ ᱛᱤ ᱛᱮ ᱛᱷᱟᱯᱚᱲ ᱨᱮᱱᱟᱜ ᱢᱟᱨᱟᱝ ᱠᱟᱛᱷᱟ ᱜᱟᱹᱦᱤᱨ ᱩᱭᱦᱟᱹᱨ ᱠᱟᱛᱮ ᱟᱹᱞᱤᱧ ᱱᱚᱣᱟ ᱞᱤᱧ ᱯᱩᱥᱴᱟᱹᱣ ᱥᱟᱺᱦᱤᱡ ᱞᱤᱧ ᱧᱮᱧᱟᱢᱮᱜᱼᱟ ᱡᱮ ᱫᱩ ᱵᱟᱝ ᱨᱮᱦᱚᱸ ᱩᱱᱠᱩ ᱟᱵᱚᱨᱮᱱ ᱟᱹᱫᱤᱵᱟᱹᱥᱤ ᱵᱚᱭᱦᱟ ᱢᱤᱥᱤ ᱠᱚ ᱠᱚᱫᱚ, ᱩᱱᱠᱩ ᱠᱚᱫᱚ ᱫᱩ ᱵᱟᱝ ᱨᱮᱦᱚᱸ ᱟᱠᱚ ᱫᱚ ᱢᱤᱫᱴᱟᱝ ᱦᱤᱱᱫᱩ ᱪᱮ ᱵᱟᱵᱲᱮ ᱠᱚᱣᱟᱜ ᱠᱚᱵᱽᱡᱟ ᱨᱮᱜᱮ ᱢᱮᱱᱟᱜ ᱟᱠᱟᱫ ᱠᱚ ᱞᱮᱠᱟ ᱞᱤᱧ ᱵᱩᱡᱷᱟᱹᱣᱟ, ᱟᱨ ᱠᱚ ᱠᱚᱵᱽᱡᱟ ᱚᱪᱚ ᱟᱠᱟᱱ ᱞᱮᱠᱟ ᱜᱮᱞᱤᱧ ᱵᱩᱡᱷᱟᱹᱣᱟ᱾ ᱦᱚᱸ, ᱩᱱᱠᱩᱣᱟᱜ ᱠᱚᱵᱽᱡᱟ ᱨᱮᱜᱮ ᱛᱤᱱᱟᱹᱜ ᱜᱟᱱ ᱠᱚᱱᱴᱨᱟᱠᱴ ᱜᱳᱥᱴᱤ ᱢᱮᱱᱟᱜ ᱠᱚᱣᱟ, ᱛᱤᱱᱟᱹᱜ ᱜᱟᱱ ᱥᱚᱨᱯᱚᱧᱪ ᱜᱳᱥᱴᱤ, ᱛᱟᱯᱚᱨᱮ ᱵᱟᱥᱚᱱᱛᱤ ᱦᱮᱢᱵᱨᱚᱢ ᱢᱚᱱᱛᱨᱤ ᱱᱟᱦᱟᱜ᱾ ᱟᱪᱪᱷᱟ, ᱟᱪᱪᱷᱟ, ᱟᱪᱪᱷᱟ᱾ ᱢᱚᱱᱛᱨᱤ ᱡᱟᱦᱟᱸᱭ ᱵᱟᱥᱚᱱᱛᱤ ᱦᱮᱢᱵᱨᱚᱢ, ᱩᱱᱤ ᱦᱚᱸ ᱴᱟᱠᱟ ᱯᱩᱭᱥᱟᱹᱭ ᱮᱢ ᱟᱠᱟᱫ ᱠᱚᱣᱟ ᱡᱮ ᱢᱟ ᱱᱚᱝᱠᱟ ᱵᱚᱸᱜᱟᱭ ᱯᱮ᱾ ᱢᱚᱱᱛᱨᱤ ᱵᱟᱥᱚᱱᱛᱤ ᱦᱮᱢᱵᱨᱚᱢ, ᱩᱱᱤ ᱦᱚᱸ ᱴᱟᱠᱟ ᱯᱩᱭᱥᱟᱹ, ᱛᱟᱯᱚᱨᱮ ᱩᱱᱠᱩᱣᱟᱜ ᱥᱟᱦᱟᱥ ᱛᱮᱜᱮ ᱟᱵᱚ ᱢᱤᱰᱤᱭᱟ ᱵᱟᱞᱟ ᱫᱚ ᱫᱟᱞ ᱫᱚ ᱚᱸᱰᱮ ᱫᱚ, ᱵᱟᱠᱷᱟᱡ ᱫᱚ ᱵᱟᱝᱟ᱾ ᱤᱧ ᱥᱩᱢᱩᱝ ᱫᱚ ᱵᱟᱝᱟ, ᱥᱩᱵᱨᱚᱛ ᱮ ᱪᱟᱞᱟᱣᱟ, ᱤᱱᱟᱹ ᱛᱟᱭᱚᱢ ᱚᱸᱰᱮ ᱠᱷᱚᱱ ᱟᱵᱚ ᱟᱹᱫᱤᱢ ᱱᱤᱭᱩᱡᱽ ᱵᱚᱥᱚᱱᱛᱚᱭ ᱪᱟᱞᱟᱣᱟ, ᱩᱱᱠᱤᱱ ᱦᱚᱸᱠᱚ ᱰᱷᱟᱠᱟ ᱰᱷᱩᱠᱩ ᱠᱮᱫ ᱠᱤᱱᱟ᱾ ᱛᱟᱨ ᱢᱟᱱᱮ ᱢᱚᱱᱛᱨᱤ ᱠᱚᱣᱟᱜ ᱥᱟᱦᱟᱥ ᱱᱩᱱᱟᱹᱜ, ᱱᱚᱝᱠᱟ ᱠᱚᱯᱮ ᱢᱤᱰᱤᱭᱟ ᱵᱟᱞᱟ ᱫᱚ ᱱᱚᱰᱮ ᱠᱷᱚᱱ ᱪᱮᱫ ᱦᱚᱸ ᱟᱵᱚ ᱴᱷᱮᱱ ᱠᱷᱚᱱ ᱟᱞᱚ ᱠᱚ ᱤᱫᱤ ᱫᱟᱲᱮᱭᱟᱜᱼᱟ᱾ ᱛᱚᱵᱮ ᱢᱟᱹᱡᱷᱤ ᱵᱟᱵᱟ, ᱟᱹᱞᱤᱧᱟᱜ ᱪᱮᱱᱮᱞ ᱥᱟᱞᱟᱜ ᱡᱟᱦᱟᱸ ᱛᱤᱱᱟᱹᱜ ᱜᱮ ᱡᱚᱯᱲᱟᱣ ᱢᱮᱱᱟᱜ ᱟᱠᱟᱫ ᱠᱚ, ᱟᱹᱞᱤᱧ ᱨᱤᱱ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱟᱹᱞᱤᱧ ᱥᱟᱶᱛᱮ ᱥᱟᱱᱟᱢ ᱦᱚᱲ ᱠᱚ ᱵᱟᱰᱟᱭ ᱫᱟᱲᱮᱭᱟᱜ ᱠᱟᱱᱟ ᱟᱨ ᱠᱚ ᱴᱷᱤᱠᱟᱹ ᱫᱟᱲᱮᱭᱟᱜ ᱠᱟᱱᱟ ᱪᱮ ᱠᱚ ᱵᱩᱡᱷᱟᱹᱣ ᱫᱟᱲᱮᱭᱟᱜ ᱠᱟᱱᱟ ᱟᱹᱵᱤᱱᱟᱜ ᱱᱚᱣᱟ ᱰᱷᱟᱠᱟ ᱰᱷᱩᱠᱩ ᱨᱮᱱᱟᱜ ᱠᱟᱨᱚᱱ ᱟᱨ ᱟᱥᱚᱞ ᱛᱮᱫ ᱫᱚ ᱪᱮᱫ ᱠᱟᱱᱟ ᱢᱮᱱᱛᱮ᱾ ᱛᱮᱦᱮᱧ ᱟᱹᱵᱤᱱ ᱵᱤᱱ ᱞᱟᱹᱭ ᱠᱮᱜᱼᱟ, ᱩᱱᱤ ᱵᱟᱨᱠᱟ ᱵᱟᱞᱟᱝ ᱵᱟᱥᱚᱱᱛᱤ ᱦᱮᱢᱵᱨᱚᱢ ᱛᱟᱹᱠᱤᱱᱟᱜ ᱴᱟᱠᱟ ᱫᱟᱲᱮ ᱛᱮ, ᱩᱱᱠᱤᱱᱟᱜ ᱯᱩᱭᱥᱟᱹ ᱫᱟᱲᱮ ᱛᱮᱜᱮ ᱛᱮᱦᱮᱧ ᱱᱩᱱᱟᱹᱜ ᱢᱟᱨᱟᱝ ᱯᱨᱳᱜᱨᱟᱢ ᱦᱩᱭᱩᱜ ᱠᱟᱱᱟ, ᱡᱟᱦᱟᱸ ᱫᱚ ᱟᱵᱚᱣᱟᱜ ᱥᱚᱢᱟᱡᱽ ᱠᱷᱚᱱ ᱥᱟᱦᱟ ᱠᱟᱛᱮ ᱮᱴᱟᱜ ᱰᱟᱦᱟᱨ ᱛᱮᱠᱚ ᱢᱚᱦᱰᱟ ᱟᱠᱟᱱᱟ, ᱡᱟᱦᱟᱸᱛᱮ ᱵᱟᱥᱚᱱᱛᱤ ᱦᱮᱢᱵᱨᱚᱢ, ᱩᱱᱤ ᱵᱟᱨᱠᱟ ᱵᱟᱞᱟᱝ ᱵᱟᱥᱚᱱᱛᱤ ᱦᱮᱢᱵᱨᱚᱢᱟᱜ ᱴᱟᱠᱟ ᱯᱩᱭᱥᱟᱹ ᱫᱟᱲᱮ ᱛᱮᱜᱮ ᱟᱯᱮ ᱯᱮ ᱦᱚᱲ ᱫᱚᱠᱚ ᱰᱷᱟᱠᱟ ᱰᱷᱩᱠᱩ ᱠᱮᱫ ᱯᱮᱭᱟ᱾ ᱟᱹᱵᱤᱱ, ᱢᱟᱹᱡᱷᱤ ᱵᱟᱵᱟ ᱟᱹᱵᱤᱱ, ᱥᱟᱶᱛᱮ ᱵᱚᱭᱦᱟ ᱥᱩᱵᱨᱚᱛ, ᱥᱟᱶᱛᱮ ᱜᱚᱢᱠᱮ ᱵᱚᱥᱚᱱᱛᱚ, ᱟᱯᱮ ᱯᱮ ᱦᱚᱲ ᱩᱱᱤᱭᱟᱜ ᱴᱟᱠᱟ ᱫᱟᱲᱮ ᱛᱮᱜᱮ ᱠᱚ ᱰᱷᱟᱠᱟ ᱰᱷᱩᱠᱩ ᱠᱮᱫ ᱯᱮᱭᱟ᱾ ᱛᱚᱵᱮ ᱢᱟᱹᱡᱷᱤ ᱵᱟᱵᱟ, ᱛᱮᱦᱮᱧ ᱟᱵᱚ ᱡᱟᱦᱮᱨ ᱨᱮᱵᱚ ᱵᱚᱸᱜᱟ ᱵᱩᱨᱩᱜ ᱠᱟᱱᱟ, ᱟᱨ ᱵᱟᱠᱷᱟᱱ ᱡᱟᱦᱟᱸ ᱛᱤᱱᱟᱹᱜ ᱟᱵᱚᱣᱟᱜ ᱵᱚᱸᱜᱟ ᱵᱩᱨᱩ ᱢᱮᱱᱟᱜ ᱟᱠᱟᱫ ᱛᱟᱵᱚᱱᱟ, ᱚᱱᱟᱨᱮ ᱥᱤᱢ ᱦᱚᱸ ᱵᱟᱠᱚ ᱮᱢᱚᱜᱼᱟ, ᱥᱤᱢ ᱵᱩᱥᱟᱹᱜ ᱦᱚᱸ ᱵᱟᱠᱚ ᱮᱢᱚᱜᱼᱟ, ᱡᱟᱦᱟᱸ ᱫᱚ ᱥᱮᱨᱦᱟ ᱪᱟᱣᱞᱮ ᱩᱴᱷᱟᱹᱣ ᱞᱟᱹᱜᱤᱫ ᱛᱮᱦᱚᱸ ᱵᱟᱠᱚ ᱨᱮᱵᱮᱱᱟ᱾ ᱢᱮᱱᱠᱷᱟᱱ ᱛᱮᱦᱮᱧ ᱱᱚᱣᱟ ᱮᱴᱟᱜ ᱦᱚᱲᱟᱜ ᱵᱚᱸᱜᱟ ᱞᱟᱹᱜᱤᱫ ᱛᱮ ᱩᱱᱟᱹᱜ ᱩᱱᱟᱹᱜ ᱴᱟᱠᱟ ᱠᱚ ᱮᱢᱮᱜᱼᱟ, ᱩᱱᱟᱹᱜ ᱩᱱᱟᱹᱜ ᱴᱟᱠᱟ ᱠᱚ ᱫᱟᱱᱮᱜᱼᱟ᱾ ᱪᱮᱫᱟᱜ? ᱪᱮᱫ ᱠᱷᱟᱹᱛᱤᱨ? ᱛᱚᱵᱮ ᱱᱚᱣᱟ ᱠᱚ ᱥᱟᱶ ᱥᱟᱶᱛᱮ ᱱᱩᱭ ᱵᱟᱨᱠᱟ ᱵᱟᱞᱟᱝ ᱵᱟᱥᱚᱱᱛᱤ ᱦᱮᱢᱵᱨᱚᱢ ᱥᱟᱶ ᱥᱟᱶᱛᱮ ᱟᱨᱦᱚᱸ ᱛᱤᱱᱟᱹᱜ ᱜᱟᱱ ᱱᱚᱝᱠᱟ ᱢᱮᱱᱟᱜ ᱟᱠᱟᱫ ᱠᱚᱣᱟ, ᱡᱟᱦᱟᱸ ᱫᱚ ᱚᱱᱟ ᱵᱚᱸᱜᱟ ᱵᱩᱨᱩ ᱨᱮ ᱜᱚᱲᱚ ᱥᱚᱯᱚᱦᱚᱫ ᱠᱚ ᱮᱢᱚᱜ ᱠᱟᱱᱟ? ᱢᱟᱥᱮ ᱛᱟᱵᱚᱱ ᱞᱟᱹᱭ ᱵᱤᱱ᱾ ᱧᱮᱞ ᱵᱤᱱ, ᱱᱚᱣᱟ ᱦᱩᱭᱩᱜ ᱠᱟᱱᱟ ᱢᱚᱱᱛᱨᱤ ᱠᱚᱣᱟᱜ, ᱨᱟᱡᱽᱱᱮᱛᱟ ᱠᱚᱣᱟᱜ ᱢᱤᱫᱴᱟᱝ ᱥᱤᱥᱴᱮᱢ᱾ ᱤᱧ ᱛᱟᱵᱚᱱ ᱯᱮᱱᱰᱮᱞ ᱨᱮᱧ ᱵᱷᱟᱥᱚᱬᱟ, ᱯᱩᱭᱥᱟᱹ ᱧᱟᱢᱚᱜᱼᱟ 10,000 ᱴᱟᱠᱟ᱾ ᱟᱨ ᱦᱟᱹᱱᱤ ᱢᱮᱱᱟ, ᱤᱧ ᱛᱟᱵᱚ ᱯᱮᱱᱰᱮᱞ ᱨᱮ ᱠᱟᱹᱴᱤᱡ ᱵᱷᱟᱥᱚᱬ ᱦᱚᱪᱚᱣᱟᱹᱧ ᱯᱮ, ᱤᱧ 10,000 ᱮ ᱧᱟᱢᱚᱜᱼᱟ᱾ ᱯᱩᱭᱥᱟᱹ ᱮᱢ ᱠᱟᱛᱮ ᱦᱟᱹᱱᱠᱩ ᱠᱚ ᱵᱷᱟᱥᱚᱬᱟ, ᱱᱩᱠᱩ ᱠᱚ ᱢᱩᱞᱤᱭᱟᱹ ᱟᱠᱟᱫ ᱠᱚᱣᱟ᱾ ᱠᱟᱛᱷᱟ ᱫᱚ ᱱᱚᱜᱼᱚ ᱱᱚᱣᱟ ᱠᱟᱱᱟ᱾ ᱟᱠᱚ ᱫᱚ ᱵᱟᱠᱚ ᱵᱩᱡᱷᱟᱹᱣᱮᱫᱼᱟ ᱥᱟᱱᱛᱟᱲᱟᱜ ᱠᱟᱱᱟ ᱪᱮ ᱱᱚᱣᱟ ᱚᱠᱚᱭᱟᱜ ᱠᱟᱱᱟ, ᱫᱤᱠᱩᱣᱟᱜ ᱠᱟᱱᱟ ᱠᱚ᱾ ᱦᱮᱸ, ᱵᱟᱵᱲᱮ ᱦᱚᱸᱠᱚ ᱟᱹᱥᱩᱞᱚᱜ ᱠᱟᱱᱟ᱾ 18 ᱫᱤᱱ ᱡᱮᱦᱮᱛᱩ ᱚᱸᱰᱮ ᱠᱚ ᱰᱤᱡᱮᱭᱮᱫᱼᱟ ᱠᱚ, 18 ᱫᱤᱱ ᱠᱚ ᱮᱱᱮᱡ ᱦᱚᱪᱚᱭᱮᱫ ᱠᱚᱣᱟ᱾ ᱦᱮᱸ, ᱚᱱᱟ ᱦᱚᱸ ᱟᱸᱜᱟᱛ ᱨᱮᱦᱚᱸ ᱰᱤᱡᱮ ᱦᱚᱸ ᱵᱟᱝᱟ, ᱯᱩᱨᱟᱹ ᱨᱟᱛᱤ 10ᱴᱟ 11ᱴᱟ ᱵᱮᱲᱟ ᱠᱚ ᱰᱤᱡᱮ ᱦᱚᱪᱚ ᱠᱚᱣᱟ᱾ ᱤᱧ ᱚᱱᱟ ᱠᱚᱜᱮᱧ ᱢᱟᱱᱟᱭᱮᱫ ᱠᱚ ᱛᱟᱦᱮᱸᱫ, ᱡᱮᱦᱮᱛᱩ ᱤᱧ ᱪᱮᱛᱟᱱ ᱨᱮᱦᱚᱸ ᱠᱚ, ᱤᱧ ᱢᱟ ᱵᱟᱹᱧ ᱟᱹᱲᱤᱥ ᱟᱠᱟᱱᱟ, ᱴᱚᱞᱟ ᱨᱮᱦᱚᱸ ᱠᱚ ᱠᱩᱞᱤᱧ ᱠᱟᱱ ᱛᱟᱦᱮᱸᱫ, ᱱᱚᱝᱠᱟ ᱦᱩᱭᱮᱱᱟ, ᱪᱮᱫ ᱵᱚ ᱜᱟᱞᱢᱟᱨᱟᱣᱟ? ᱟᱞᱮ ᱴᱚᱞᱟ ᱨᱮᱱ ᱠᱚ ᱢᱮᱛᱟ ᱠᱚ, ᱴᱳᱴᱟᱞ ᱪᱮᱫ ᱦᱚᱸ ᱵᱟᱵᱚᱱ ᱜᱟᱞᱢᱟᱨᱟᱣᱟ, ᱱᱚᱣᱟ ᱵᱟᱠᱷᱨᱟ ᱫᱚ ᱵᱟᱵᱚᱱ ᱜᱟᱞᱢᱟᱨᱟᱣᱟ, ᱤᱧ ᱢᱮᱛᱟᱣ ᱠᱟᱱᱟ᱾ ᱱᱚᱣᱟ ᱤᱧ ᱚᱸᱰᱮ ᱢᱟᱱᱟ ᱪᱟᱞᱟᱣ ᱟᱠᱟᱱᱟ, ᱤᱧ ᱠᱚ ᱫᱟᱞ ᱠᱤᱫᱤᱧᱟ, ᱢᱮᱱᱟ ᱪᱮᱫ ᱦᱚᱸ ᱜᱟᱞᱢᱟᱨᱟᱣ, ᱜᱟᱞᱢᱟᱨᱟᱣ ᱠᱚ ᱢᱮᱱ ᱞᱮᱫᱟ, ᱠᱚᱲᱟ ᱠᱚ ᱢᱮᱱᱟ ᱢᱮᱞᱟ ᱛᱟᱯᱮ ᱞᱮ ᱵᱚᱱᱫᱟ, ᱦᱟᱝᱜᱟᱢᱟ ᱦᱩᱭ ᱞᱮᱱᱟ, ᱪᱟᱞᱟᱣ ᱞᱮᱱᱟ ᱠᱚ, ᱤᱧ ᱢᱟᱱᱟ ᱠᱮᱫ ᱠᱚᱣᱟᱧ, ᱢᱮᱛᱟ ᱠᱚᱣᱟᱧ ᱵᱟᱝ ᱟᱵᱚ ᱛᱟᱦᱮᱱᱚᱜ, ᱵᱩᱡᱷᱟᱹᱣ ᱟᱠᱚ, ᱟᱠᱚ ᱛᱤᱥ ᱠᱚ ᱵᱩᱡᱷᱟᱹᱣᱟ ᱤᱱᱟᱹ ᱦᱤᱞᱳᱜ ᱠᱚ ᱵᱩᱡᱷᱟᱹᱣᱟ᱾ ᱛᱟᱨᱯᱚᱨᱮ ᱢᱤᱰᱤᱭᱟ ᱵᱟᱞᱟ ᱢᱟ ᱟᱵᱚ ᱢᱟ ᱡᱟᱦᱟᱸ ᱛᱤᱥ ᱦᱚᱸ ᱥᱟᱦᱟᱣ ᱠᱟᱛᱮ ᱜᱚᱴᱟ ᱜᱮᱠᱚ, ᱚᱠᱟ ᱨᱮᱫᱚ ᱪᱟᱹᱵᱤ ᱠᱟᱹᱴᱷᱤ ᱨᱮᱡ ᱠᱮᱫ ᱢᱮᱭᱟᱭ, ᱵᱷᱩᱵᱽᱱᱮᱥᱚᱨ ᱨᱮ ᱦᱟᱱᱮ ᱥᱟᱞᱠᱷᱟᱱ ᱛᱮᱠᱚ ᱠᱚ ᱰᱷᱟᱠᱟ ᱰᱷᱩᱠᱩ ᱠᱮᱫᱮᱭᱟ᱾ ᱱᱚᱣᱟ ᱢᱟ ᱥᱟᱦᱟᱣ ᱠᱟᱛᱮ ᱟᱵᱚ ᱫᱚ ᱢᱤᱰᱤᱭᱟ᱾ ᱚᱠᱟ ᱦᱤᱞᱳᱜ ᱦᱚᱭᱛᱳ ᱠᱚ ᱜᱚᱡ ᱫᱟᱲᱮᱭᱟᱵᱚᱱᱟ, ᱦᱚᱭᱛᱳ ᱠᱚ ᱠᱩᱴᱟᱹᱢ ᱜᱚᱡ ᱫᱟᱲᱮᱭᱟᱵᱚᱱᱟ, ᱚᱱᱟ ᱨᱮᱭᱟᱜ ᱫᱩᱠ ᱫᱚ ᱪᱮᱫ ᱦᱚᱸ ᱵᱟᱝᱟ᱾ ᱫᱟᱞ ᱠᱮᱫ ᱵᱚᱱ ᱠᱚ, ᱛᱚᱞ ᱠᱮᱫ ᱵᱚᱱ ᱠᱚ, ᱞᱟᱡ ᱨᱮᱠᱚ ᱛᱚᱞ ᱵᱚᱱᱟ, ᱵᱚᱦᱚᱜ ᱞᱮᱵᱮᱫ ᱵᱚᱱᱟ, ᱠᱟᱴᱟ ᱨᱮᱠᱚ ᱞᱮᱵᱮᱫ ᱵᱚᱱᱟ, ᱟᱞᱟᱝ ᱢᱟ ᱛᱤᱥ ᱦᱚᱸ ᱵᱟᱠᱚ ᱞᱮᱵᱮᱫ ᱫᱟᱲᱮᱭᱟᱵᱚᱱᱟ ᱢᱤᱰᱤᱭᱟ ᱯᱟᱨᱥᱚᱱ ᱫᱚ᱾ ᱟᱹᱰᱤ ᱱᱟᱯᱟᱭ ᱢᱟᱹᱡᱷᱤ ᱵᱟᱵᱟ, ᱛᱮᱦᱮᱧ ᱟᱵᱚ ᱠᱚ ᱛᱟᱞᱟᱨᱮ, ᱥᱟᱱᱟᱢ ᱦᱚᱲ ᱠᱚ ᱛᱟᱞᱟᱨᱮ ᱟᱞᱟᱝ ᱨᱮᱱᱟᱜ ᱠᱟᱛᱷᱟ ᱵᱤᱱ ᱞᱟᱹᱭ ᱥᱚᱫᱚᱨ ᱥᱟᱢᱟᱝ ᱟᱫ ᱵᱚᱱᱟ᱾ ᱢᱟᱱᱮ ᱫᱚ ᱟᱹᱰᱤ ᱵᱷᱤᱛᱤᱨ ᱨᱮᱱᱟᱜ ᱠᱟᱛᱷᱟ ᱵᱤᱱ ᱞᱟᱹᱭᱟᱫ ᱵᱚᱱᱟ, ᱡᱟᱦᱟᱸ ᱫᱚ ᱢᱚᱪᱟ ᱵᱷᱤᱛᱤᱨ ᱨᱮᱱᱟᱜ ᱠᱟᱛᱷᱟ᱾ ᱛᱮᱦᱮᱧ ᱞᱟᱛᱟᱨ ᱞᱩᱴᱤ ᱟᱨ ᱪᱮᱛᱟᱱ ᱞᱩᱴᱤ ᱡᱩᱫᱤ ᱵᱤᱱ ᱵᱷᱤᱲᱟᱹᱣ ᱞᱮᱠᱷᱟᱱ, ᱢᱚᱪᱟ ᱵᱤᱱ ᱵᱷᱤᱲᱟᱹᱣ ᱞᱮᱠᱷᱟᱱ ᱟᱞᱟᱝ ᱵᱟᱝ ᱧᱮᱧᱟᱢᱚᱜᱼᱟ, ᱡᱟᱦᱟᱸᱛᱮ ᱟᱹᱵᱤᱱᱟᱜ ᱢᱚᱱᱮ ᱨᱮᱱᱟᱜ ᱠᱟᱛᱷᱟ ᱦᱚᱲ ᱵᱟᱠᱚ ᱵᱟᱰᱟᱭ ᱫᱟᱲᱮᱭᱟᱜᱼᱟ, ᱵᱟᱠᱚ ᱵᱩᱡᱷᱟᱹᱣ ᱫᱟᱲᱮᱭᱟᱜᱼᱟ ᱟᱹᱵᱤᱱ ᱪᱮᱫ ᱢᱮᱢᱮᱱ ᱥᱟᱱᱟ ᱟᱠᱟᱫ ᱵᱤᱱᱟ᱾ ᱛᱚᱵᱮ ᱱᱚᱜᱼᱚᱭ ᱢᱟᱹᱡᱷᱤ ᱵᱟᱵᱟ, ᱛᱮᱦᱮᱧ ᱟᱹᱰᱤ ᱦᱚᱲᱟᱜ ᱴᱟᱠᱟ ᱫᱟᱲᱮ ᱛᱮ, ᱟᱹᱰᱤ ᱦᱚᱲᱟᱜ ᱯᱩᱭᱥᱟᱹ ᱯᱟᱣᱟᱨ ᱛᱮ ᱛᱮᱦᱮᱧ ᱟᱯᱮ ᱠᱚ ᱰᱷᱟᱠᱟ ᱰᱷᱩᱠᱩ ᱠᱮᱫ ᱯᱮᱭᱟ᱾ ᱚᱱᱟᱨᱮ ᱢᱚᱱ ᱫᱩᱠ ᱵᱟᱹᱱᱩᱜ ᱟᱠᱟᱫ ᱵᱤᱱ ᱢᱮᱱ ᱟᱠᱟᱫᱼᱟ᱾ ᱡᱟᱦᱟᱸ ᱛᱤᱱᱟᱹᱜ ᱠᱚ ᱫᱟᱞ ᱯᱮ, ᱛᱚᱞ ᱯᱮ, ᱟᱨ ᱵᱟᱝᱠᱷᱟᱱ ᱠᱚ ᱞᱤᱸᱵᱩᱫ ᱜᱚᱡ ᱯᱮ, ᱟᱨ ᱵᱟᱝᱠᱷᱟᱱ ᱡᱟᱦᱟᱸ ᱛᱮᱠᱟ ᱛᱮᱠᱚ ᱜᱚᱡ ᱯᱮ, ᱛᱚᱵᱮ ᱟᱹᱵᱤᱱ ᱫᱚ ᱢᱚᱱᱮ ᱫᱩᱠ ᱵᱟᱹᱵᱤᱱ ᱵᱩᱡᱷᱟᱹᱣᱟ᱾ ᱪᱤᱠᱟᱹᱛᱮ ᱟᱹᱵᱤᱱ ᱫᱚᱵᱤᱱ ᱢᱮᱱᱮᱫᱼᱟ ᱟᱞᱟᱝ ᱫᱚ ᱵᱟᱠᱚ ᱞᱮᱵᱮᱫ ᱫᱟᱲᱮᱭᱟᱵᱚᱱᱟ? ᱛᱚᱵᱮ ᱟᱹᱞᱤᱧ ᱫᱚ ᱯᱩᱥᱴᱟᱹᱣ ᱥᱟᱺᱦᱤᱡ ᱱᱚᱣᱟ ᱞᱤᱧ ᱧᱮᱧᱟᱢᱮᱫᱼᱟ ᱢᱟᱹᱡᱷᱤ ᱵᱟᱵᱟ, ᱡᱮ ᱟᱹᱵᱤᱱ ᱡᱩᱫᱤ ᱠᱚ ᱫᱟᱞ ᱵᱤᱱᱟ, ᱛᱚᱞ ᱵᱤᱱᱟ, ᱟᱨ ᱵᱟᱝᱠᱷᱟᱱ ᱠᱚ ᱜᱚᱡ ᱠᱮᱫ ᱵᱤᱱᱟ, ᱛᱚᱵᱮ ᱟᱞᱟᱝ ᱨᱮᱫᱚ ᱱᱤᱦᱟᱹᱛᱤ ᱠᱚ ᱞᱮᱵᱮᱫ ᱟᱠᱟᱫ ᱵᱤᱱᱟ ᱢᱮᱱᱛᱮ ᱟᱹᱞᱤᱧ ᱫᱚᱞᱤᱧ ᱢᱮᱱᱟ᱾ ᱛᱮᱦᱮᱧ ᱜᱚᱡ ᱠᱟᱛᱮ ᱫᱚ ᱪᱤᱠᱟᱹᱛᱮ ᱟᱞᱟᱝ ᱵᱤᱱ ᱦᱤᱞᱟᱹᱣᱟ? ᱜᱚᱡ ᱠᱟᱛᱮ ᱫᱚ ᱛᱮᱦᱮᱧ ᱟᱵᱚ ᱥᱚᱢᱟᱡᱽ ᱥᱟᱶᱛᱟ ᱞᱟᱹᱜᱤᱫ ᱪᱤᱠᱟᱹᱛᱮ ᱵᱩᱜᱤ ᱠᱟᱛᱷᱟ ᱵᱤᱱ ᱞᱟᱹᱭᱟ, ᱪᱤᱠᱟᱹᱛᱮ ᱵᱷᱟᱹᱜᱤ ᱦᱚᱨ ᱵᱤᱱ ᱩᱫᱩᱜ ᱟᱠᱚᱣᱟ? ᱚᱱᱟ ᱛᱮᱞᱤᱧ ᱢᱮᱱᱟ, ᱟᱹᱵᱤᱱ ᱠᱚ ᱜᱚᱡ ᱠᱮᱫ ᱵᱤᱱᱟ ᱢᱟᱱᱮ ᱟᱞᱟᱝ ᱦᱚᱸᱠᱚ ᱞᱮᱵᱮᱫ ᱠᱮᱫ ᱵᱤᱱᱟ᱾ ᱛᱚᱵᱮ ᱱᱚᱣᱟ ᱤᱫᱤ ᱠᱟᱛᱮ ᱟᱹᱰᱤ ᱮᱠᱥᱚᱱ ᱢᱟ ᱨᱟᱠᱟᱵ ᱫᱚᱨᱠᱟᱨ ᱠᱟᱱ ᱜᱮᱭᱟ, ᱟᱨ ᱱᱚᱣᱟ ᱤᱫᱤ ᱠᱟᱛᱮ ᱵᱟᱲᱟᱭ ᱦᱚᱸ ᱫᱚᱨᱠᱟᱨ ᱠᱟᱱ ᱜᱮᱭᱟ, ᱟᱨ ᱵᱩᱡᱷᱟᱹᱣ ᱦᱚᱸ ᱫᱚᱨᱠᱟᱨ ᱠᱟᱱ ᱜᱮᱭᱟ᱾ ᱡᱟᱦᱟᱸ ᱡᱮ ᱟᱵᱚᱣᱟᱜ ᱥᱟᱶᱛᱟ, ᱟᱵᱚᱣᱟᱜ ᱥᱚᱢᱟᱡᱽ ᱨᱮᱱᱟᱜ ᱟᱹᱨᱤᱪᱟᱹᱞᱤ, ᱵᱚᱸᱜᱟ ᱵᱩᱨᱩ ᱡᱟᱦᱟᱸ ᱛᱤᱱᱟᱹᱜ ᱜᱮ ᱢᱮᱱᱟᱜᱼᱟ, ᱱᱚᱣᱟ ᱠᱚ ᱡᱟᱦᱟᱸᱭ ᱫᱮᱭᱟ ᱠᱟᱛᱮ, ᱫᱷᱟᱨᱮ ᱠᱟᱛᱮ, ᱮᱴᱟᱜ ᱦᱚᱨᱛᱮ ᱜᱚᱭᱚᱱᱚᱜᱼᱟᱭ, ᱮᱴᱟᱜ ᱦᱚᱨᱛᱮ ᱥᱮᱱᱚᱜᱼᱟᱭ, ᱮᱴᱟᱜ ᱰᱟᱦᱟᱨ ᱛᱮ ᱢᱚᱦᱰᱟᱜᱼᱟᱭ, ᱩᱱᱤ ᱞᱟᱹᱜᱤᱫ ᱫᱚ ᱟᱹᱰᱤ ᱢᱟᱨᱟᱝ ᱮᱴᱠᱮᱴᱚᱬᱮ ᱥᱟᱢᱟᱝ ᱦᱩᱭᱟᱭᱟ᱾ ᱟᱫᱚ ᱢᱟᱥᱮ ᱵᱚᱭᱦᱟ, ᱱᱚᱣᱟ ᱠᱚ ᱤᱫᱤ ᱠᱟᱛᱮ ᱞᱟᱹᱭ ᱧᱚᱜ ᱟᱠᱚ ᱵᱤᱱ, ᱡᱟᱦᱟᱸᱭ ᱟᱵᱚᱨᱮᱱ ᱵᱚᱸᱜᱟ ᱵᱩᱨᱩ ᱫᱮᱭᱟ ᱠᱟᱛᱮ, ᱫᱷᱟᱨᱮ ᱠᱟᱛᱮ, ᱟᱵᱚᱣᱟᱜ ᱟᱹᱨᱤᱪᱟᱹᱞᱤ ᱮᱛᱚᱢ ᱮᱨᱮᱲ ᱠᱟᱛᱮ ᱢᱟᱲᱟᱝ ᱥᱮᱫ ᱮ ᱥᱮᱱᱚᱜᱼᱟ, ᱩᱱᱤ ᱞᱟᱹᱜᱤᱫ ᱫᱚ ᱪᱮᱫ ᱪᱤᱠᱟᱹᱜᱼᱟ ᱢᱮᱱᱛᱮ ᱥᱟᱱᱟᱢ ᱠᱚ ᱵᱟᱲᱟᱭ ᱦᱚᱪᱚ ᱠᱚᱢ᱾ ᱡᱟᱦᱟᱸᱭ ᱡᱩᱫᱤ ᱟᱹᱫᱤᱵᱟᱹᱥᱤᱭᱟᱜ ᱟᱡᱟᱜ ᱩᱯᱨᱩᱢ ᱟᱡ ᱮ ᱵᱟᱹᱜᱤᱭᱟ, ᱮᱴᱟᱜ ᱦᱚᱲᱟᱜ ᱩᱯᱨᱩᱢᱮ ᱟᱯᱱᱟᱨᱮᱜᱼᱟ, ᱟᱡᱟᱜ ᱥᱚᱝᱥᱠᱨᱤᱛᱤ, ᱯᱚᱨᱚᱢᱯᱚᱨᱟ, ᱵᱚᱸᱜᱟ ᱵᱩᱨᱩ ᱠᱚ ᱪᱮ ᱟᱡᱟᱜ ᱡᱟᱦᱟᱸ ᱟᱞᱟᱜᱽ ᱥᱚᱛᱚᱱᱛᱨᱚᱛᱟ ᱢᱤᱫᱴᱮᱱ ᱩᱯᱨᱩᱢ ᱡᱟᱦᱟᱸ ᱢᱮᱱᱟᱜᱼᱟ, ᱱᱚᱣᱟ ᱩᱯᱨᱩᱢ ᱡᱩᱫᱤ ᱵᱟᱹᱜᱤᱭᱟᱭ, ᱢᱮᱱᱠᱷᱟᱱ ᱫᱚ 342 ᱫᱷᱟᱨᱟ 2 ᱤᱫᱤ ᱠᱟᱛᱮ ᱟᱡ ᱫᱚ ᱮᱥᱴᱤ ᱠᱷᱚᱱ ᱦᱚᱸᱠᱚ ᱦᱟᱴᱟᱣ ᱫᱟᱲᱮᱭᱟᱭᱟ ᱢᱮᱱᱛᱮ᱾ ᱢᱮᱱᱠᱷᱟᱱ ᱱᱚᱣᱟ ᱠᱚ ᱵᱟᱲᱟᱭ ᱠᱟᱛᱮ ᱨᱮᱦᱚᱸ ᱦᱚᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱫᱚ ᱦᱳᱭᱛᱳ ᱟᱞᱮ ᱮᱥᱴᱤ ᱠᱷᱚᱱ ᱠᱚ ᱟᱛᱚᱢ ᱞᱮᱭᱟ, ᱪᱟ ᱮᱥᱴᱤ ᱨᱮ ᱡᱟᱦᱟᱸ ᱠᱚ ᱦᱤᱥᱟᱹᱵᱮᱫ ᱞᱮᱭᱟ, ᱱᱚᱣᱟ ᱠᱷᱚᱱ ᱠᱚ ᱟᱛᱚᱢ ᱞᱮᱭᱟ, ᱱᱚᱣᱟ ᱦᱚᱸ ᱟᱠᱚ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱛᱚ ᱟᱞᱮ ᱠᱚ ᱟᱛᱚᱢ ᱫᱟᱲᱮᱭᱟᱞᱮᱭᱟ ᱢᱮᱱᱛᱮ᱾ ᱦᱚᱸ ᱵᱚᱭᱦᱟ, ᱦᱟᱯᱮ, ᱟᱹᱵᱤᱱ ᱫᱚ ᱛᱷᱤᱨ ᱞᱮᱱ ᱵᱤᱱ, ᱟᱹᱞᱤᱧ ᱯᱟᱹᱨᱤ ᱞᱤᱧ ᱢᱮᱱᱟ᱾ ᱦᱚᱸ, ᱱᱚᱜᱼᱚᱭ ᱡᱮ ᱡᱟᱦᱟᱸ ᱵᱤᱱ ᱢᱮᱱ ᱠᱮᱜᱼᱟ, ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱚᱵᱮ ᱪᱤᱠᱟᱹᱛᱮᱵᱚ ᱵᱩᱡᱷᱟᱹᱣ ᱦᱚᱪᱚ ᱠᱚᱣᱟ, ᱪᱤᱠᱟᱹᱛᱮᱵᱚ ᱵᱟᱲᱟᱭ ᱦᱚᱪᱚ ᱠᱚᱣᱟ, ᱟᱨ ᱪᱤᱠᱟᱹᱛᱮ ᱟᱵᱚᱣᱟᱜ ᱡᱩᱢᱤᱫ ᱵᱟᱹᱱᱩᱜ ᱛᱮ, ᱟᱵᱚᱣᱟᱜ ᱮᱠᱚᱛᱟ ᱵᱟᱹᱱᱩᱜ ᱛᱮ ᱱᱚᱣᱟ ᱫᱚ ᱱᱚᱝᱠᱟ ᱦᱩᱭᱩᱜ ᱠᱟᱱᱟ, ᱡᱟᱦᱟᱸ ᱫᱚ ᱮᱴᱟᱜ ᱰᱟᱦᱟᱨ ᱛᱮᱠᱚ ᱢᱚᱦᱰᱟ ᱟᱠᱟᱱᱟ, ᱮᱴᱟᱜ ᱦᱚᱨ ᱛᱮᱠᱚ ᱜᱚᱭᱚᱱᱚᱜ ᱠᱟᱱᱟ, ᱡᱟᱦᱟᱸ ᱫᱚ ᱮᱴᱟᱜ ᱠᱚᱨᱮᱱ ᱵᱚᱸᱜᱟ ᱵᱩᱨᱩ ᱠᱚ ᱥᱮᱵᱟ ᱫᱮᱵᱟᱭᱮᱫ ᱠᱚᱣᱟ᱾ ᱱᱚᱣᱟ ᱫᱚ ᱟᱵᱚᱣᱟᱜ ᱮᱠᱚᱛᱟ ᱟᱨ ᱡᱩᱢᱤᱫ ᱵᱟᱝᱛᱮ᱾ ᱟᱵᱚᱣᱟᱜ ᱡᱩᱢᱤᱫ ᱛᱟᱦᱮᱱ ᱠᱷᱟᱱ, ᱮᱠᱚᱛᱟ ᱛᱟᱦᱮᱱ ᱠᱷᱟᱱ, ᱡᱟᱦᱟᱸ ᱛᱤᱱᱟᱹᱜ ᱟᱵᱚᱣᱟᱜ ᱠᱚᱴᱟ ᱠᱷᱚᱱ ᱦᱚᱸᱵᱚ ᱮᱛᱚᱢ ᱪᱮᱵᱚ ᱫᱷᱟᱨᱮ ᱫᱟᱲᱮᱭᱟᱠᱚᱣᱟ᱾ ᱢᱮᱱᱠᱷᱟᱱ ᱟᱵᱚᱣᱟᱜ ᱮᱠᱚᱛᱟ ᱟᱨ ᱡᱩᱢᱤᱫ ᱵᱟᱝ ᱛᱟᱦᱮᱱ ᱠᱷᱟᱱ, ᱡᱟᱦᱟᱸ ᱛᱤᱱᱟᱹᱜ ᱨᱮᱦᱚᱸ ᱵᱟᱵᱚ ᱫᱷᱟᱨᱮ ᱫᱟᱲᱮᱭᱟᱠᱚᱣᱟ᱾ ᱚᱱᱟ ᱫᱚ ᱚᱠᱚᱭ ᱧᱮᱧᱮᱞᱟᱭ, ᱚᱠᱚᱭ ᱢᱮᱫ ᱞᱩᱛᱩᱨᱟᱜᱼᱟᱭ? ᱟᱵᱚ ᱵᱚ ᱢᱮᱫ ᱞᱩᱛᱩᱨᱟᱜᱼᱟ, ᱟᱵᱚ ᱵᱚ ᱧᱮᱧᱮᱞ ᱠᱟᱱᱟ, ᱟᱵᱚ ᱚᱱᱟ ᱛᱮᱵᱚ ᱪᱮᱥᱴᱟᱭᱟ, ᱟᱵᱚ ᱠᱩᱨᱩᱢᱩᱴᱩᱭᱟ ᱟᱨ ᱱᱩᱠᱩ ᱵᱚ ᱵᱩᱡᱷᱟᱹᱣ ᱦᱚᱪᱚ ᱠᱚᱣᱟ ᱟᱨ ᱮᱛᱚᱢ ᱨᱮᱱᱟᱜ ᱪᱮ ᱫᱷᱟᱨᱮ ᱨᱮᱱᱟᱜ ᱟᱵᱚ ᱵᱚ ᱨᱤᱠᱟᱹᱭᱟ᱾ ᱛᱚᱵᱮ ᱱᱚᱣᱟ ᱤᱫᱤ ᱠᱟᱛᱮ ᱵᱷᱟᱥᱚᱱ ᱢᱟ ᱰᱷᱮᱨ ᱛᱮᱫ ᱦᱩᱭᱮᱱ ᱜᱮᱭᱟ᱾ ᱛᱚᱵᱮ ᱚᱱᱟ ᱡᱟᱦᱟᱸ ᱠᱩᱴᱩᱨᱤᱭᱟᱹ ᱟᱹᱛᱩ ᱨᱮ ᱥᱚᱨᱚᱥᱚᱛᱤ ᱵᱚᱸᱜᱟ ᱵᱩᱨᱩ ᱠᱚ ᱫᱮᱵᱟ ᱥᱮᱵᱟ ᱠᱮᱫ ᱠᱚᱣᱟ, ᱚᱱᱟ ᱥᱴᱮᱡᱽ ᱨᱮ ᱡᱟᱦᱟᱸ ᱛᱤᱱᱟᱹᱜ ᱜᱮ ᱱᱮᱣᱛᱟ ᱯᱮᱲᱟ ᱠᱚ ᱛᱟᱦᱮᱱ ᱠᱟᱱᱟ, ᱛᱚᱵᱮ ᱚᱠᱚᱭ ᱚᱠᱚᱭ ᱠᱚ ᱟᱨ ᱚᱠᱟ ᱞᱮᱠᱟᱱ ᱵᱷᱟᱥᱚᱱ ᱛᱟᱠᱚ, ᱚᱱᱟᱜᱮ ᱢᱟᱥᱮ ᱢᱟᱹᱡᱷᱤ ᱵᱟᱵᱟ ᱟᱹᱵᱤᱱ ᱦᱟᱱᱛᱮ ᱯᱩᱨᱟᱹᱣ ᱛᱟᱵᱚᱱ ᱵᱤᱱ᱾ ᱧᱮᱞ ᱵᱤᱱ, ᱚᱸᱰᱮ ᱢᱟᱹᱡᱷᱤ ᱢᱟᱰᱣᱟ ᱦᱚᱸ ᱯᱮᱱᱰᱮᱞ ᱨᱮ ᱫᱩᱲᱩᱵ ᱠᱟᱛᱮ ᱠᱚ ᱵᱷᱟᱥᱚᱱᱮᱜᱼᱟ᱾ ᱟᱨᱮ ᱵᱟᱯ ᱨᱮ! ᱢᱟᱹᱡᱷᱤ ᱢᱟᱰᱣᱟ ᱨᱮᱱ ᱦᱚᱸ, ᱟᱥᱮᱠᱟ ᱨᱮᱱ ᱦᱚᱸ ᱯᱮᱱᱰᱮᱞ ᱨᱮ ᱫᱩᱲᱩᱵ ᱠᱟᱛᱮ ᱱᱮᱣᱛᱟ ᱤᱫᱤ ᱠᱟᱛᱮ ᱠᱚ ᱵᱷᱟᱥᱚᱱᱮᱜᱼᱟ᱾ ᱯᱤᱲ ᱯᱟᱨᱜᱟᱱᱟ ᱦᱚᱸᱠᱚ ᱵᱷᱟᱥᱚᱱᱮᱜᱼᱟ ᱯᱮᱱᱰᱮᱞ ᱨᱮ ᱫᱩᱲᱩᱵ ᱠᱟᱛᱮ᱾ ᱟᱨ ᱚᱸᱰᱮ ᱠᱷᱚᱱ, ᱚᱱᱟ ᱠᱷᱚᱱ ᱫᱩᱠ ᱠᱟᱛᱷᱟ ᱟᱨ ᱪᱮᱫ ᱵᱤᱱ ᱢᱮᱱᱟ? ᱢᱟ ᱟᱸᱡᱚᱢ ᱛᱟᱵᱚᱱ ᱯᱮ᱾ ᱡᱚᱛᱚ ᱦᱚᱲ ᱜᱮ, ᱡᱮᱛᱠᱤ ᱵᱨᱟᱧᱪ ᱠᱚᱨᱮ ᱢᱮᱱᱟᱜ ᱠᱚᱣᱟ, ᱚᱠᱚᱭ ᱦᱚᱸ, ᱟᱞᱮ ᱦᱚᱸᱛᱚ ᱥᱚᱨᱚᱛ ᱨᱮ ᱢᱟᱹᱡᱷᱤ ᱯᱟᱨᱜᱟᱱᱟ ᱢᱚᱦᱚᱞ ᱢᱮᱱᱟᱜ ᱜᱮᱭᱟ, ᱩᱫᱽᱲᱟ ᱨᱮᱦᱚᱸ ᱢᱮᱱᱟᱜ ᱜᱮᱭᱟ, ᱟᱥᱮᱠᱟ ᱦᱚᱸ ᱢᱮᱱᱟᱜ ᱜᱮᱭᱟ᱾ ᱵᱤᱨᱳᱫ ᱜᱮ ᱵᱟᱠᱚ ᱵᱤᱨᱳᱫ ᱟᱠᱟᱫ ᱢᱤᱫ ᱫᱤᱱ ᱦᱚᱸ᱾ ᱡᱩᱫᱤ ᱟᱞᱮ ᱞᱮ ᱵᱤᱨᱳᱫᱮᱭᱟ, ᱢᱤᱰᱤᱭᱟ ᱵᱟᱞᱟ ᱠᱚᱞᱮ ᱵᱤᱨᱳᱫᱮᱭᱟ, ᱟᱞᱮ ᱱᱚᱜᱼᱚ ᱱᱚᱝᱠᱟ ᱟᱯᱱᱟᱨ ᱪᱮᱛᱟᱱ ᱨᱮᱢᱟ ᱦᱟᱝᱜᱟᱢᱟ, ᱟᱨ ᱪᱮᱫ ᱮᱢ ᱢᱮᱱᱟ? ᱩᱱᱠᱩ ᱜᱮ ᱛᱟᱵᱚ ᱢᱟᱨᱟᱝ ᱢᱟᱨᱟᱝ ᱥᱚᱝᱜᱚᱴᱷᱚᱱ᱾ ᱛᱚᱵᱮ ᱢᱟᱹᱡᱷᱤ ᱵᱟᱵᱟ, ᱱᱚᱜᱼᱚᱭ ᱡᱮ ᱟᱹᱵᱤᱱ ᱩᱱᱟᱹᱜ ᱟᱞᱜᱟ, ᱩᱱᱟᱹᱜ ᱥᱚᱦᱚᱡ ᱛᱮ ᱢᱮᱱ ᱯᱟᱨᱚᱢ ᱠᱟᱛᱮ ᱱᱟᱦᱟᱜ ᱵᱤᱱ ᱛᱷᱤᱨᱚᱜ ᱠᱟᱱ ᱛᱟᱵᱚᱱᱟ, ᱛᱚᱵᱮ ᱱᱚᱣᱟ ᱛᱷᱤᱨᱩᱜ ᱨᱮᱱᱟᱜ ᱠᱟᱨᱚᱱ ᱫᱚ ᱪᱮᱫ? ᱱᱚᱣᱟ ᱨᱮᱱᱟᱜ ᱟᱥᱚᱞ ᱠᱟᱛᱷᱟ ᱫᱚ ᱪᱮᱫ, ᱡᱟᱦᱟᱸ ᱫᱚᱵᱤᱱ ᱢᱮᱱᱮᱫ ᱛᱟᱵᱚᱱᱟ ᱩᱱᱟᱹᱜ ᱥᱚᱦᱚᱡ ᱛᱮ, ᱩᱱᱟᱹᱜ ᱟᱞᱜᱟ ᱛᱮ? ᱟᱨ ᱪᱮᱫ ᱮᱢ ᱢᱮᱱᱟ, ᱩᱱᱠᱩ ᱜᱮ ᱛᱟᱵᱚᱱ ᱢᱟᱨᱟᱝ ᱥᱚᱝᱜᱚᱴᱷᱚᱱ᱾ ᱛᱚᱵᱮ ᱱᱚᱣᱟ ᱚᱠᱟ ᱞᱮᱠᱟᱱ ᱠᱟᱛᱷᱟ, ᱚᱠᱟ ᱞᱮᱠᱟᱱ ᱩᱭᱦᱟᱹᱨ, ᱚᱠᱟ ᱞᱮᱠᱟᱱ ᱵᱤᱪᱟᱹᱨ? ᱛᱮᱦᱮᱧ ᱟᱹᱵᱤᱱ ᱫᱚ ᱦᱩᱰᱤᱧ ᱢᱟᱨᱟᱝ ᱥᱚᱝᱜᱚᱴᱷᱚᱱ ᱵᱤᱱ ᱵᱟᱪᱷᱟᱣ ᱵᱟᱪᱷᱱᱟᱣᱮᱫ ᱠᱚᱣᱟ, ᱚᱱᱟ ᱢᱮᱱᱛᱮ ᱟᱹᱵᱤᱱ ᱫᱚᱵᱤᱱ ᱢᱮᱱᱮᱫᱼᱟ ᱢᱟᱨᱟᱝ ᱥᱚᱝᱜᱚᱴᱷᱚᱱ ᱫᱚᱵᱚ ᱟᱲᱟᱜ ᱟᱭᱟ, ᱦᱩᱰᱤᱧ ᱥᱚᱝᱜᱚᱴᱷᱚᱱ ᱡᱩᱫᱤ ᱵᱟᱹᱲᱤᱡᱟᱭ, ᱵᱷᱩᱞᱟᱭ, ᱩᱱᱤ ᱫᱚ ᱦᱚᱴᱚᱜ ᱨᱮᱵᱚ ᱞᱤᱸᱵᱩᱫ ᱮᱭᱟ, ᱱᱚᱣᱟ ᱠᱟᱛᱷᱟ ᱵᱤᱱ ᱢᱮᱱᱮᱫᱼᱟ᱾ ᱛᱮᱦᱮᱧ ᱟᱹᱞᱤᱧ ᱫᱚᱞᱤᱧ ᱢᱮᱱᱟ, ᱥᱚᱝᱜᱚᱴᱷᱚᱱ ᱫᱚ ᱥᱚᱝᱜᱚᱴᱷᱚᱱ ᱜᱮ, ᱢᱟᱨᱟᱝᱤᱡ ᱦᱚᱸ ᱥᱚᱝᱜᱚᱴᱷᱚᱱ, ᱦᱩᱰᱤᱧᱤᱡ ᱦᱚᱸ ᱥᱚᱝᱜᱚᱴᱷᱚᱱ, ᱩᱱᱠᱤᱱ ᱫᱚ ᱵᱟᱱᱟᱨ ᱜᱮᱛᱚ ᱥᱚᱝᱜᱚᱴᱷᱚᱱ᱾ ᱥᱚᱝᱜᱚᱴᱷᱚᱱ ᱛᱚᱵᱮ ᱟᱵᱚ ᱵᱟᱱᱟᱨ ᱥᱚᱝᱜᱚᱴᱷᱚᱱ ᱥᱚᱢᱟᱱ ᱢᱮᱫ ᱛᱮ ᱧᱮᱞ ᱫᱚᱨᱠᱟᱨ ᱠᱟᱱᱟ, ᱟᱨ ᱥᱚᱝᱜᱚᱴᱷᱚᱱ ᱨᱮᱱ ᱦᱚᱲ ᱦᱚᱸ ᱥᱚᱢᱟᱱ ᱩᱭᱦᱟᱹᱨ ᱛᱮ ᱟᱵᱚᱣᱟᱜ ᱥᱚᱢᱟᱡᱽ ᱥᱟᱶᱛᱟ ᱨᱮᱱᱟᱜ ᱠᱟᱹᱢᱤ ᱦᱚᱨᱟ ᱥᱟᱵ ᱫᱚᱨᱠᱟᱨ ᱠᱟᱱᱟ᱾ ᱛᱮᱦᱮᱧ ᱥᱚᱝᱜᱚᱴᱷᱚᱱ ᱨᱮᱱᱟᱜ ᱡᱟᱦᱟᱸ ᱛᱤᱱᱟᱹᱜ ᱠᱟᱢ ᱠᱟᱡᱽ ᱦᱤᱡᱩᱜ ᱠᱟᱱ ᱛᱟᱵᱚᱱᱟ, ᱥᱚᱝᱜᱚᱴᱷᱚᱱ ᱦᱤᱥᱟᱹᱵ ᱛᱮ ᱠᱟᱹᱢᱤ ᱢᱮ, ᱢᱮᱱᱠᱷᱟᱱ ᱥᱚᱢᱟᱡᱽ ᱨᱮᱱᱟᱜ ᱠᱟᱛᱷᱟ, ᱥᱚᱢᱟᱡᱽ ᱨᱮᱱᱟᱜ ᱠᱟᱛᱷᱟ, ᱟᱹᱨᱤᱪᱟᱹᱞᱤ ᱠᱟᱛᱷᱟ ᱥᱚᱝᱜᱚᱴᱷᱚᱱ ᱨᱮ ᱟᱞᱚᱢ ᱥᱟᱢᱵᱟᱣᱟ, ᱟᱞᱚᱢ ᱥᱚᱜᱮᱭᱟ, ᱟᱨ ᱵᱟᱝᱠᱷᱟᱱᱮᱢ ᱵᱟᱹᱲᱤᱡᱚᱜ ᱜᱮᱭᱟ ᱟᱨᱮᱢ ᱪᱷᱤᱢ ᱪᱷᱤᱛᱤᱨᱚᱜ ᱜᱮᱭᱟ᱾ ᱚᱱᱟᱛᱤᱧ ᱢᱮᱱᱟ, ᱛᱮᱦᱮᱧ ᱟᱵᱚ ᱡᱟᱦᱟᱸᱭ ᱥᱚᱝᱜᱚᱴᱷᱚᱱᱮ ᱢᱮᱛᱟ ᱵᱚᱱᱟ, ᱡᱟᱦᱟᱸᱭ ᱥᱚᱝᱜᱚᱴᱷᱚᱱᱮ ᱞᱟᱹᱭ ᱟᱵᱚᱱᱟ ᱟᱵᱚᱣᱟᱜ ᱵᱩᱜᱤ ᱦᱚᱨ ᱰᱟᱦᱟᱨ, ᱢᱮᱱᱠᱷᱟᱱ ᱩᱱᱤᱜᱮ ᱵᱟᱹᱲᱤᱡ ᱰᱟᱦᱟᱨ ᱛᱮ ᱢᱚᱦᱰᱟ ᱟᱠᱟᱱᱟᱭ᱾ ᱱᱚᱣᱟ ᱨᱮᱱᱟᱜ ᱟᱥᱚᱞ ᱠᱟᱛᱷᱟ, ᱟᱥᱚᱞ ᱠᱟᱨᱚᱱ ᱥᱟᱱᱟᱢ ᱠᱚᱜᱮ ᱯᱮ ᱴᱷᱤᱠᱟᱹ ᱫᱟᱲᱮᱭᱟᱜ ᱠᱟᱱ ᱛᱟᱵᱚᱱᱟ᱾ ᱛᱚᱵᱮ ᱱᱚᱣᱟ ᱤᱫᱤ ᱠᱟᱛᱮ ᱢᱟᱹᱡᱷᱤ ᱵᱟᱵᱟ ᱡᱟᱦᱟᱸ ᱛᱤᱠᱤᱱ ᱢᱮᱱ ᱠᱮᱜᱼᱟ, ᱱᱚᱣᱟ ᱫᱚ ᱟᱹᱰᱤ ᱢᱟᱨᱟᱝ ᱵᱷᱩᱞ ᱠᱟᱱᱟ, ᱟᱹᱰᱤ ᱢᱟᱨᱟᱝ ᱵᱟᱹᱲᱤᱡ ᱠᱟᱱᱟ᱾ ᱛᱮᱦᱮᱧ ᱢᱟᱨᱟᱝ ᱥᱚᱝᱜᱚᱴᱷᱚᱱ ᱫᱚᱢ ᱟᱲᱟᱜ ᱮ ᱠᱟᱱᱟ, ᱩᱱᱤ ᱫᱚ ᱵᱟᱹᱲᱤᱡᱟᱜ ᱨᱮᱦᱚᱸᱢ ᱥᱟᱨᱦᱟᱣ ᱮ ᱠᱟᱱᱟ, ᱢᱮᱱᱠᱷᱟᱱ ᱦᱩᱰᱤᱧ ᱥᱚᱝᱜᱚᱴᱷᱚᱱ ᱫᱚ ᱵᱟᱹᱲᱤᱡ ᱛᱟᱨᱟ ᱦᱚᱴᱚᱜ ᱨᱮᱢ ᱞᱤᱸᱵᱩᱫ ᱮ ᱠᱟᱱᱟ᱾ ᱚᱱᱟ ᱫᱚ ᱪᱮᱫ ᱦᱩᱭᱱᱟ? ᱪᱮᱫ ᱵᱤᱪᱟᱹᱨ ᱠᱟᱱᱟ? ᱪᱮᱫ ᱥᱚᱢᱟᱫᱷᱟᱱ ᱠᱟᱱᱟ? ᱚᱱᱟᱛᱤᱧ ᱢᱮᱱᱟ, ᱟᱵᱚ ᱥᱟᱱᱟᱢ ᱠᱚᱣᱟᱜ ᱩᱭᱦᱟᱹᱨ ᱢᱤᱫ ᱦᱩᱭᱩᱜᱼᱟ, ᱥᱚᱢᱟᱱ ᱦᱩᱭᱩᱜᱼᱟ, ᱛᱚᱵᱮᱭᱮᱱᱟᱝ ᱥᱚᱢᱟᱡᱽ ᱥᱟᱶᱛᱟ ᱥᱩᱥᱟᱹᱨ ᱟᱨ ᱥᱩᱫᱷᱟᱹᱨ ᱦᱩᱭ ᱫᱟᱲᱮᱭᱟᱜ ᱛᱟᱵᱚᱱᱟ᱾ ᱛᱮᱦᱮᱧ ᱢᱟᱹᱡᱷᱤ ᱵᱟᱵᱟ ᱱᱚᱣᱟ ᱠᱟᱛᱷᱟ ᱠᱤᱱ ᱢᱮᱱ ᱠᱮᱜᱼᱟ, ᱟᱨ ᱪᱮᱫ ᱮᱢ ᱢᱮᱱᱟ? ᱩᱱᱠᱩ ᱜᱮ ᱛᱟᱵᱚᱱ ᱢᱟᱨᱟᱝ ᱥᱚᱝᱜᱚᱴᱷᱚᱱ᱾ ᱛᱚᱵᱮ ᱩᱭᱦᱟᱹᱨ ᱛᱟᱵᱚᱱ ᱢᱟ ᱥᱟᱱᱟᱢ ᱵᱚᱭᱦᱟ ᱠᱚ, ᱥᱚᱝᱜᱚᱴᱷᱚᱱ ᱤᱫᱤ ᱠᱟᱛᱮ ᱠᱟᱛᱷᱟ ᱡᱟᱦᱟᱸ ᱢᱟᱹᱡᱷᱤ ᱵᱟᱵᱟ ᱛᱟᱹᱠᱤᱱ ᱢᱮᱱ ᱟᱠᱟᱫ ᱛᱟᱵᱚᱱ ᱟᱨ ᱠᱤᱱ ᱞᱟᱹᱭ ᱥᱚᱫᱚᱨ ᱥᱟᱢᱟᱝ ᱟᱠᱟᱫ, ᱛᱚᱵᱮ ᱩᱭᱦᱟᱹᱨ ᱛᱟᱵᱚᱱ ᱯᱮ, ᱡᱟᱦᱟᱸᱭ ᱥᱟᱞᱠᱷᱟᱱ ᱢᱩᱨᱢᱩ ᱜᱚᱢᱠᱮ ᱛᱟᱹᱠᱤᱱ ᱵᱷᱩᱵᱽᱱᱮᱥᱚᱨ ᱨᱮ ᱱᱟᱥᱮᱱᱟᱜ ᱰᱷᱟᱠᱟ, ᱱᱟᱥᱮᱱᱟᱜ ᱦᱚᱞᱠᱚᱪᱚ ᱠᱷᱟᱹᱛᱤᱨ ᱛᱷᱟᱱᱟ ᱨᱮᱠᱤᱱ ᱫᱟᱹᱲ ᱵᱚᱞᱚ ᱞᱮᱱᱟ, ᱢᱮᱱᱠᱷᱟᱱ ᱛᱮᱦᱮᱧ ᱟᱵᱚ ᱥᱚᱢᱟᱡᱽ ᱥᱟᱶᱛᱟ ᱨᱮᱱᱟᱜ ᱡᱟᱦᱟᱸ ᱠᱚ ᱚᱞ ᱵᱚᱰᱮᱭᱮᱫ ᱛᱟᱵᱚᱱᱟ, ᱡᱟᱦᱟᱸᱭ ᱫᱚ ᱡᱟᱦᱟᱸ ᱛᱤᱱᱟᱹᱜ ᱜᱮ ᱚᱱᱟ ᱥᱴᱮᱡᱽ ᱛᱟᱞᱟᱨᱮ ᱢᱟᱨᱟᱝ ᱢᱟᱨᱟᱝ ᱠᱟᱛᱷᱟ ᱠᱚ ᱵᱷᱟᱥᱚᱱᱮᱜᱼᱟ, ᱩᱱᱠᱩ ᱦᱚᱲ ᱜᱮ ᱟᱵᱚ ᱠᱚ ᱞᱟᱹᱭ ᱪᱮᱫ ᱟᱠᱟᱫ ᱵᱚᱱᱟ ᱟᱨ ᱠᱚ ᱞᱟᱹᱭ ᱟᱵᱚᱱ ᱠᱟᱱᱟ ᱡᱮ ᱱᱚᱣᱟ ᱵᱚᱸᱜᱟ ᱵᱩᱨᱩ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱟᱵᱚᱣᱟᱜ ᱫᱚ ᱵᱟᱝ ᱠᱟᱱᱟ, ᱟᱵᱚᱣᱟᱜ ᱰᱟᱦᱟᱨ ᱫᱚ ᱮᱴᱟᱜ ᱜᱮᱭᱟ, ᱟᱵᱚᱣᱟᱜ ᱵᱚᱸᱜᱟ ᱵᱩᱨᱩ ᱫᱚ ᱵᱷᱤᱱᱟᱹ ᱜᱮᱭᱟ᱾ ᱛᱮᱦᱮᱧ ᱢᱩᱨᱛᱤ ᱵᱚᱸᱜᱟ, ᱥᱚᱨᱚᱥᱚᱛᱤ ᱯᱩᱡᱟᱹ ᱫᱚ ᱟᱵᱚᱣᱟᱜ ᱫᱚ ᱵᱟᱝ ᱠᱟᱱᱟ᱾ ᱩᱱᱠᱩ ᱦᱚᱲ ᱠᱚ ᱞᱟᱹᱭ ᱛᱟᱦᱮᱸᱫ, ᱡᱟᱦᱟᱸᱭ ᱦᱚᱲ ᱚᱱᱟ ᱥᱚᱨᱚᱥᱚᱛᱤ ᱵᱚᱸᱜᱟ ᱵᱩᱨᱩ ᱨᱮ ᱥᱴᱮᱡᱽ ᱪᱮᱛᱟᱱ ᱨᱮ ᱥᱚᱢᱟᱡᱽ ᱨᱮᱱᱟᱜ, ᱥᱟᱶᱛᱟ ᱨᱮᱱᱟᱜ ᱢᱟᱨᱟᱝ ᱢᱟᱨᱟᱝ ᱠᱟᱛᱷᱟ ᱠᱚ ᱵᱷᱟᱥᱚᱱᱮᱜᱼᱟ, ᱡᱟᱦᱟᱸ ᱫᱚ ᱴᱟᱠᱟ ᱮᱢ ᱠᱟᱛᱮ ᱟᱠᱚᱣᱟᱜ ᱵᱷᱟᱥᱚᱱ ᱨᱮᱱᱟᱜ ᱫᱟᱣ ᱠᱚ ᱧᱟᱢ ᱡᱚᱝ ᱠᱟᱱᱟ᱾ ᱛᱚᱵᱮ ᱱᱚᱣᱟ ᱤᱫᱤ ᱠᱟᱛᱮ ᱥᱟᱱᱟᱢ ᱠᱚ ᱩᱭᱦᱟᱹᱨᱚᱜ ᱫᱚᱨᱠᱟᱨ ᱟᱨ ᱵᱤᱪᱟᱹᱨᱚᱜ ᱫᱚᱨᱠᱟᱨ᱾ ᱛᱮᱦᱮᱧ ᱱᱚᱣᱟ ᱠᱟᱛᱷᱟ ᱢᱮᱱ ᱞᱮᱠᱷᱟᱱ, ᱱᱚᱣᱟ ᱠᱟᱛᱷᱟ ᱩᱭᱦᱟᱹᱨ ᱞᱮᱠᱷᱟᱱ, ᱩᱭᱦᱟᱹᱨ ᱛᱟᱵᱚᱱ ᱯᱮ, ᱡᱟᱦᱟᱸᱭ ᱫᱚ ᱥᱚᱨᱢᱤᱞᱟ ᱦᱮᱢᱵᱨᱚᱢ ᱦᱟᱸᱥᱫᱟᱜ ᱛᱟᱹᱠᱤᱱᱟᱜ ᱠᱟᱛᱷᱟ᱾ ᱩᱱᱠᱤᱱ ᱦᱚᱸ ᱨᱚᱲ ᱠᱟᱛᱷᱟ ᱛᱮᱫᱚ ᱵᱟᱹᱠᱤᱱ ᱥᱚᱫᱚᱨ ᱥᱟᱢᱟᱝ ᱠᱟᱜᱼᱟ᱾ ᱢᱟᱲᱟᱝ ᱠᱟᱛᱷᱟ ᱫᱚ ᱢᱤᱫᱴᱟᱝ ᱠᱚᱢᱮᱱᱴ ᱞᱟᱜᱼᱟ ᱠᱤᱱ᱾ ᱠᱚᱢᱮᱱᱴ ᱤᱫᱤ ᱠᱟᱛᱮ ᱟᱵᱚ ᱯᱷᱳᱱ ᱞᱮᱜᱼᱟ, ᱯᱷᱳᱱ ᱠᱟᱛᱮ ᱟᱹᱰᱤ ᱞᱮᱠᱟᱱ ᱠᱟᱛᱷᱟ ᱵᱚ ᱢᱮᱛᱟᱫ ᱠᱤᱱᱟ, ᱟᱹᱰᱤ ᱞᱮᱠᱟᱱ ᱴᱚᱨᱪᱚᱨ ᱟᱹᱠᱤᱱ ᱪᱮᱛᱟᱱ ᱨᱮ ᱦᱩᱭᱮᱱᱟ᱾ ᱢᱮᱱᱠᱷᱟᱱ ᱱᱚᱣᱟ ᱤᱫᱤ ᱠᱟᱛᱮ ᱟᱹᱰᱤᱜᱟᱱ ᱮᱠᱥᱚᱱ ᱵᱚ ᱦᱟᱛᱟᱣ ᱟᱠᱟᱜᱼᱟ, ᱟᱹᱰᱤᱜᱟᱱ ᱥᱚᱢᱟᱡᱽ ᱥᱩᱥᱟᱹᱨᱤᱭᱟᱹ, ᱟᱹᱰᱤᱜᱟᱱ ᱵᱤᱪᱟᱹᱨᱤᱭᱟᱹ, ᱥᱟᱱᱟᱢ ᱠᱚᱜᱮ ᱵᱟᱨ ᱯᱮ ᱟᱲᱟᱝ ᱠᱟᱛᱷᱟ ᱵᱚ ᱥᱚᱫᱚᱨ ᱥᱟᱢᱟᱝ ᱠᱟᱜᱼᱟ᱾ ᱢᱮᱱᱠᱷᱟᱱ ᱛᱮᱦᱮᱧ ᱟᱵᱚ ᱠᱚ ᱛᱟᱞᱟᱨᱮ, ᱟᱵᱚ ᱠᱚ ᱥᱟᱢᱟᱝ ᱨᱮ ᱩᱱᱟᱹᱜ ᱢᱟᱨᱟᱝ ᱵᱟᱹᱲᱤᱡ ᱚᱢᱚᱱᱚᱜ ᱠᱟᱱᱟ, ᱩᱱᱟᱹᱜ ᱢᱟᱨᱟᱝ ᱵᱟᱹᱲᱤᱡ ᱥᱟᱜᱮᱱᱚᱜ ᱠᱟᱱᱟ, ᱩᱱᱟᱹᱜ ᱢᱟᱨᱟᱝ ᱵᱟᱹᱲᱤᱡ ᱵᱮᱱᱟᱣ ᱵᱮᱨᱮᱫ ᱠᱟᱱᱟ᱾ ᱱᱚᱣᱟ ᱠᱚ ᱧᱮᱞ ᱠᱟᱛᱮ, ᱱᱚᱣᱟ ᱠᱚ ᱵᱟᱰᱟᱭ ᱠᱟᱛᱮ, ᱱᱚᱣᱟ ᱠᱚ ᱴᱷᱤᱠᱟᱹ ᱵᱩᱡᱷᱟᱹᱣ ᱠᱟᱛᱮ ᱪᱮᱫ ᱟᱵᱚ ᱵᱚ ᱦᱟᱹᱯᱤ ᱠᱚᱜᱼᱟ, ᱟᱵᱚ ᱵᱚ ᱛᱷᱤᱨ ᱠᱚᱜᱼᱟ? ᱢᱮᱱᱠᱷᱟᱱ ᱛᱷᱤᱨᱚᱜ ᱦᱚᱸ ᱫᱚᱨᱠᱟᱨ ᱵᱟᱝ ᱠᱟᱱᱟ ᱟᱨ ᱛᱷᱤᱨᱚᱜ ᱦᱚᱸ ᱞᱟᱹᱠᱛᱤ ᱵᱟᱝ ᱠᱟᱱᱟ᱾ ᱛᱚᱵᱮ ᱱᱚᱣᱟ ᱤᱫᱤ ᱠᱟᱛᱮ ᱰᱷᱮᱨ ᱠᱷᱚᱱ ᱰᱷᱮᱨ ᱨᱚᱲ ᱨᱟᱠᱟᱵ ᱫᱚᱨᱠᱟᱨ ᱠᱟᱱᱟ᱾ ᱤᱧ ᱥᱟᱶᱛᱮ ᱥᱟᱱᱟᱢ ᱦᱚᱲᱟᱜ ᱠᱟᱛᱷᱟ ᱨᱚᱲ ᱨᱟᱠᱟᱵ ᱫᱚᱨᱠᱟᱨ ᱠᱟᱱᱟ᱾ ᱛᱮᱦᱮᱧ ᱥᱟᱸᱜᱮ ᱦᱚᱲᱟᱜ ᱦᱚᱲᱟᱜ ᱠᱟᱛᱷᱟ ᱨᱚᱲ ᱨᱟᱠᱟᱵ ᱫᱚᱨᱠᱟᱨ ᱠᱟᱱᱟ᱾ ᱛᱮᱦᱮᱧ ᱡᱟᱦᱟᱸᱭ ᱦᱚᱲ ᱵᱩᱜᱤ ᱦᱚᱨᱛᱮ ᱟᱹᱭᱩᱨ ᱵᱚᱱᱟᱭ, ᱵᱩᱜᱤ ᱦᱚᱨᱛᱮ ᱥᱩᱛᱩᱜ ᱤᱫᱤ ᱵᱚᱱᱟᱭ, ᱡᱟᱦᱟᱸᱭ ᱫᱚᱭ ᱢᱮᱛᱟ ᱵᱚᱱᱟ ᱱᱚᱣᱟ ᱵᱚᱸᱜᱟ ᱵᱩᱨᱩ ᱫᱚ ᱟᱵᱚᱣᱟᱜ ᱫᱚ ᱵᱟᱝ ᱠᱟᱱᱟ, ᱪᱷᱟᱹᱛᱤᱠ ᱠᱚᱨᱮᱱ ᱵᱚᱸᱜᱟ ᱵᱩᱨᱩ ᱫᱚ ᱵᱟᱵᱚ ᱫᱮᱵᱟ ᱥᱮᱵᱟ ᱠᱚᱣᱟ, ᱛᱮᱦᱮᱧ ᱩᱱᱤ ᱦᱚᱲ ᱜᱮ ᱟᱡ ᱮᱴᱟᱜ ᱦᱚᱨᱛᱮ ᱜᱚᱭᱚᱱ ᱠᱟᱛᱮ, ᱮᱴᱟᱜ ᱰᱟᱦᱟᱨ ᱛᱮ ᱢᱚᱦᱰᱟ ᱠᱟᱛᱮ, ᱢᱤᱫᱴᱟᱝ ᱥᱴᱮᱡᱽ ᱨᱮ ᱨᱚᱲ ᱫᱟᱣ ᱨᱮᱱᱟᱜ ᱴᱟᱠᱟ ᱯᱩᱭᱥᱟᱹ ᱠᱤᱨᱤᱧ ᱠᱟᱛᱮ ᱟᱡ ᱮ ᱨᱚᱲ ᱠᱟᱱᱟ ᱢᱟᱨᱟᱝ ᱢᱟᱨᱟᱝ ᱥᱟᱶᱛᱟ ᱥᱚᱢᱟᱡᱽ ᱤᱫᱤ ᱠᱟᱛᱮ᱾ ᱢᱮᱱᱠᱷᱟᱱ ᱛᱮᱦᱮᱧ ᱩᱱᱤ ᱦᱚᱲ, ᱡᱟᱦᱟᱸᱭ ᱦᱚᱲ ᱟᱡᱟᱜ ᱩᱢᱩᱞ ᱨᱮ ᱟᱵᱚ ᱫᱚᱦᱚ ᱵᱚᱱᱟ ᱢᱮᱱᱛᱮ ᱠᱟᱛᱷᱟᱭ ᱮᱢᱟᱫ ᱵᱚᱱ ᱛᱟᱦᱮᱸᱫ, ᱡᱟᱦᱟᱸᱭ ᱦᱚᱲ ᱟᱵᱚᱣᱟᱜ ᱥᱚᱢᱟᱡᱽ ᱥᱟᱢᱴᱟᱣ ᱢᱮᱱᱛᱮ ᱠᱟᱛᱷᱟᱭ ᱫᱚᱦᱚ ᱟᱠᱟᱫ ᱛᱟᱦᱮᱸᱫ, ᱢᱮᱱᱠᱷᱟᱱ ᱛᱮᱦᱮᱧ ᱩᱱᱤ ᱦᱚᱲ ᱜᱮ ᱵᱟᱹᱲᱤᱡ ᱦᱚᱨᱛᱮ ᱢᱚᱦᱰᱟ ᱟᱠᱟᱱᱟᱭ᱾ ᱚᱱᱟ ᱥᱟᱶ ᱥᱟᱶᱛᱮ ᱟᱵᱚᱨᱮᱱ ᱦᱚᱲ ᱠᱚ ᱵᱟᱹᱲᱤᱡ ᱦᱚᱨᱛᱮ ᱥᱩᱛᱩᱜ ᱟᱹᱭᱩᱨ ᱤᱫᱤᱭᱮᱫ ᱠᱚᱣᱟᱭ᱾ ᱢᱮᱱᱠᱷᱟᱱ ᱩᱱᱟᱹᱜ ᱠᱟᱛᱷᱟ ᱠᱚ ᱟᱸᱡᱚᱢ ᱵᱟᱲᱟ ᱠᱟᱛᱮ ᱟᱵᱚ ᱛᱷᱤᱨ ᱠᱚᱜᱼᱟ, ᱚᱱᱟ ᱠᱟᱛᱷᱟ ᱠᱚ ᱟᱸᱡᱚᱢ ᱵᱟᱲᱟ ᱠᱟᱛᱮ ᱟᱵᱚ ᱵᱚ ᱩᱠᱩ ᱦᱟᱹᱯᱤ ᱠᱚᱜᱼᱟ, ᱢᱮᱱᱠᱷᱟᱱ ᱵᱟᱝ᱾ ᱵᱟᱲᱟᱭ ᱠᱟᱛᱮ, ᱵᱩᱡᱷᱟᱹᱣ ᱠᱟᱛᱮ ᱱᱚᱣᱟ ᱤᱫᱤ ᱠᱟᱛᱮ ᱠᱟᱛᱷᱟ ᱨᱚᱲ ᱨᱟᱠᱟᱵ ᱱᱤᱦᱟᱹᱛ ᱜᱮ ᱫᱚᱨᱠᱟᱨ ᱠᱟᱱᱟ ᱟᱨ ᱞᱟᱹᱠᱛᱤ ᱠᱟᱱᱟ᱾ ᱛᱚᱵᱮ ᱥᱟᱱᱟᱢ ᱠᱚ ᱩᱭᱦᱟᱹᱨ ᱛᱟᱵᱚᱱ ᱯᱮ, ᱠᱚᱢᱮᱱᱴ ᱛᱟᱞᱟᱛᱮ ᱡᱟᱦᱟᱸ ᱠᱟᱛᱷᱟᱭ ᱥᱚᱫᱚᱨ ᱞᱮᱫ ᱥᱚᱨᱢᱤᱞᱟ ᱦᱮᱢᱵᱨᱚᱢ ᱦᱟᱸᱥᱫᱟᱜ ᱵᱤᱴᱤ ᱛᱟᱹᱠᱤᱱ, ᱢᱮᱱᱠᱷᱟᱱ ᱩᱱᱠᱤᱱ ᱫᱚ ᱠᱟᱛᱷᱟ ᱫᱚ ᱵᱟᱹᱠᱤᱱ ᱨᱚᱲ ᱨᱟᱠᱟᱵ ᱟᱠᱟᱫᱼᱟ, ᱢᱮᱱᱠᱷᱟᱱ ᱟᱹᱠᱤᱱ ᱫᱚᱠᱤᱱ ᱠᱚᱢᱮᱱᱴ ᱞᱮᱫᱼᱟ, ᱠᱚᱢᱮᱱᱴ ᱨᱮ ᱟᱹᱠᱤᱱᱟᱜ ᱱᱚᱢᱵᱚᱨ ᱠᱤᱱ ᱮᱢ ᱞᱮᱫᱼᱟ᱾ ᱢᱮᱱᱠᱷᱟᱱ ᱚᱱᱟ ᱠᱷᱟᱹᱛᱤᱨ ᱛᱮᱜᱮ ᱟᱵᱚᱨᱮᱱ ᱥᱟᱱᱟᱢ ᱦᱚᱲ ᱠᱚᱜᱮ, ᱟᱵᱚᱨᱮᱱ ᱵᱚᱭᱦᱟ ᱠᱚ ᱟᱨ ᱢᱤᱥᱤ ᱠᱚᱜᱮ ᱟᱹᱰᱤ ᱞᱮᱠᱟᱱ ᱠᱟᱛᱷᱟ ᱵᱚ ᱥᱚᱫᱚᱨ ᱥᱟᱢᱟᱝ ᱠᱟᱜᱼᱟ᱾ ᱛᱚᱵᱮ ᱥᱟᱱᱟᱢ ᱠᱚ ᱩᱭᱦᱟᱹᱨ ᱛᱟᱵᱚᱱ ᱢᱟ, ᱛᱮᱦᱮᱧ ᱡᱩᱫᱤ ᱟᱵᱚ ᱵᱚ ᱩᱭᱦᱟᱹᱨ ᱠᱮᱭᱟ ᱵᱚ, ᱵᱤᱪᱟᱹᱨ ᱠᱮᱭᱟ ᱵᱚ, ᱩᱱᱤ ᱢᱤᱫᱴᱟᱝ ᱱᱮᱭᱟᱭ ᱵᱚ ᱮᱢ ᱫᱟᱲᱮᱭᱟᱜ ᱠᱮᱭᱟ᱾ ᱟᱡ ᱡᱟᱦᱟᱸ ᱛᱤᱱᱟᱹᱜ ᱨᱟᱹᱜᱤᱜ ᱠᱟᱱ ᱨᱮᱦᱚᱸ, ᱡᱟᱦᱟᱸ ᱛᱤᱱᱟᱹᱜ ᱟᱹᱲᱤᱥ ᱟᱠᱟᱱ ᱨᱮᱦᱚᱸ, ᱡᱟᱦᱟᱸ ᱛᱤᱱᱟᱹᱜ ᱢᱚᱱᱮ ᱡᱤᱣᱤ ᱨᱮ ᱡᱚᱞᱚᱱᱮ ᱵᱩᱡᱷᱟᱹᱣ ᱠᱟᱜ ᱨᱮᱦᱚᱸ, ᱟᱵᱚ ᱜᱟᱹᱦᱤᱨ ᱢᱚᱱᱮᱛᱮ ᱪᱤᱱᱛᱟᱹ ᱵᱷᱟᱵᱽᱱᱟ ᱵᱷᱟᱹᱵᱤᱛ ᱞᱮᱠᱷᱟᱱ ᱵᱚ, ᱩᱱᱤ ᱦᱚᱸ ᱵᱩᱜᱤ ᱦᱚᱨ ᱛᱮᱵᱚ ᱟᱹᱭᱩᱨ ᱥᱩᱛᱩᱜ ᱫᱟᱲᱮᱭᱟᱭᱟ᱾ ᱢᱮᱱᱠᱷᱟᱱ ᱟᱵᱚᱣᱟᱜ ᱟᱣᱟᱡᱽ ᱟᱲᱟᱝ ᱪᱮᱫᱟᱜ, ᱪᱮᱫ ᱠᱷᱟᱹᱛᱤᱨ, ᱪᱮᱫ ᱞᱟᱹᱜᱤᱫ ᱱᱚᱣᱟ ᱠᱟᱛᱷᱟᱭ ᱢᱮᱱ ᱠᱮᱭᱟ, ᱪᱮᱫᱟᱜ ᱮ ᱠᱚᱢᱮᱱᱴ ᱠᱮᱭᱟ, ᱱᱚᱣᱟ ᱠᱟᱛᱷᱟ ᱵᱚ ᱥᱚᱫᱚᱨ ᱥᱟᱢᱟᱝ ᱠᱟᱜᱼᱟ᱾ ᱟᱯᱮ ᱥᱟᱶᱛᱮ ᱤᱧ ᱦᱚᱸ ᱟᱹᱰᱤ ᱞᱮᱠᱟᱱ ᱠᱟᱛᱷᱟᱧ ᱨᱚᱲ ᱟᱠᱟᱫ ᱜᱮᱭᱟ, ᱥᱚᱫᱚᱨ ᱟᱠᱟᱫ ᱜᱮᱭᱟ, ᱥᱟᱢᱟᱝ ᱟᱠᱟᱫ ᱜᱮᱭᱟ᱾ ᱛᱚᱵᱮ ᱚᱱᱟ ᱞᱟᱹᱜᱤᱫ ᱟᱵᱚ ᱥᱟᱱᱟᱢ ᱠᱚ ᱩᱭᱦᱟᱹᱨ ᱫᱚᱨᱠᱟᱨ, ᱵᱤᱪᱟᱹᱨᱚᱜ ᱫᱚᱨᱠᱟᱨ᱾ ᱡᱚᱜᱽᱫᱤᱥ ᱢᱩᱨᱢᱩ ᱢᱟᱹᱡᱷᱤ ᱵᱟᱵᱟ ᱥᱟᱶᱛᱮ ᱥᱟᱱᱟᱢ ᱢᱟᱹᱡᱷᱤ ᱵᱟᱵᱟ ᱮᱵᱷᱮᱱᱚᱜ ᱪᱮᱸᱜᱷᱟᱜ ᱫᱚᱨᱠᱟᱨ ᱠᱟᱱᱟ᱾ ᱚᱱᱟ ᱥᱟᱶ ᱥᱟᱶᱛᱮ ᱟᱵᱚ ᱥᱟᱶᱛᱟ ᱥᱚᱢᱟᱡᱽ ᱨᱮᱱ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ ᱢᱮᱱᱟᱜ ᱟᱠᱟᱫ ᱵᱚᱱᱟ, ᱥᱟᱱᱟᱢ ᱠᱚᱜᱮ ᱱᱚᱣᱟ ᱤᱫᱤ ᱠᱟᱛᱮ ᱱᱤᱦᱟᱹᱛ ᱵᱚ ᱵᱤᱪᱟᱹᱨᱟ, ᱱᱚᱣᱟ ᱤᱫᱤ ᱠᱟᱛᱮ ᱱᱤᱦᱟᱹᱛ ᱵᱚ ᱩᱭᱦᱟᱹᱨᱟ᱾ ᱛᱚᱵᱮ ᱩᱭᱦᱟᱹᱨ ᱠᱟᱛᱮ ᱟᱵᱚ ᱚᱠᱟ ᱞᱮᱠᱟ ᱨᱮᱵᱚ ᱡᱩᱢᱤᱫᱚᱜᱼᱟ, ᱚᱠᱟ ᱞᱮᱠᱟ ᱨᱮᱵᱚ ᱮᱠᱚᱛᱟᱜᱼᱟ, ᱚᱠᱟ ᱞᱮᱠᱟᱨᱮ ᱟᱵᱚᱣᱟᱜ ᱥᱚᱢᱟᱡᱽ ᱥᱟᱶᱛᱟ ᱥᱩᱥᱟᱹᱨ ᱟᱨ ᱥᱟᱢᱴᱟᱣ ᱛᱟᱦᱮᱱᱟ, ᱥᱟᱱᱟᱢ ᱠᱚᱜᱮ ᱵᱚ ᱩᱭᱦᱟᱹᱨᱟ ᱟᱨ ᱵᱤᱪᱟᱹᱨᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱟᱹᱰᱤᱜᱟᱱ ᱚᱠᱛᱚᱧ ᱦᱟᱛᱟᱣ ᱠᱮᱫ ᱛᱟᱵᱚᱱᱟ᱾ ᱛᱚᱵᱮ ᱡᱟᱦᱟᱸᱭ ᱠᱚᱣᱟᱜ ᱢᱚᱱᱮᱨᱮ ᱤᱧᱟᱹᱜ ᱩᱭᱦᱟᱹᱨ ᱵᱤᱪᱟᱹᱨ ᱟᱸᱡᱚᱢ ᱵᱟᱲᱟ ᱠᱟᱛᱮ ᱫᱩᱠ ᱟᱨ ᱠᱟᱹᱦᱤᱥ ᱵᱩᱡᱷᱟᱹᱣ ᱠᱟᱜᱼᱟ, ᱩᱱᱠᱩ ᱠᱚᱴᱷᱮᱱ ᱤᱧᱟᱹᱜ ᱡᱚᱦᱟᱨ ᱡᱚᱦᱟᱨ ᱠᱟᱛᱮ ᱤᱠᱟᱹᱧ ᱠᱷᱚᱡᱚᱜᱼᱟ᱾ ᱫᱟᱲᱮᱭᱟᱜ ᱠᱷᱟᱱ ᱯᱮ ᱤᱧ ᱯᱮ ᱤᱠᱟᱹ ᱠᱟᱹᱧ ᱛᱟᱵᱚᱱᱟ᱾ ᱛᱚᱵᱮ ᱡᱟᱦᱟᱸᱭ ᱠᱚ ᱵᱮᱥ ᱯᱮ ᱵᱩᱡᱷᱟᱹᱣᱟ ᱱᱚᱣᱟ ᱤᱧᱟᱹᱜ ᱨᱚᱲ ᱟᱲᱟᱝ, ᱠᱟᱛᱷᱟ, ᱩᱭᱦᱟᱹᱨ ᱵᱤᱪᱟᱹᱨ, ᱛᱚᱵᱮ ᱰᱷᱮᱨ ᱠᱷᱚᱱ ᱰᱷᱮᱨ ᱯᱮ ᱯᱟᱥᱱᱟᱣᱟ ᱢᱮᱱᱛᱮ ᱥᱟᱱᱟᱢ ᱠᱚᱴᱷᱮᱱ ᱱᱮᱦᱚᱨ ᱛᱟᱦᱮᱱᱟ᱾ ᱟᱨ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱛᱚᱵᱮ ᱪᱮᱱᱮᱞ ᱥᱟᱞᱟᱜ ᱡᱚᱯᱲᱟᱣ ᱥᱟᱹᱜᱟᱹᱭ ᱛᱚᱯᱚᱞ ᱠᱟᱜ ᱯᱮ᱾ ᱟᱨᱦᱚᱸ ᱱᱚᱝᱠᱟ ᱜᱮ ᱤᱧᱟᱹᱜ ᱩᱭᱦᱟᱹᱨ ᱵᱤᱪᱟᱹᱨ ᱟᱹᱰᱤ ᱞᱚᱜᱚᱱ ᱟᱹᱰᱤ ᱩᱥᱟᱹᱨᱟ ᱟᱯᱮ ᱠᱚ ᱥᱟᱢᱟᱝ ᱛᱤᱧ ᱥᱚᱫᱚᱨ ᱥᱟᱢᱟᱝ ᱛᱟᱵᱚᱱᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱱᱚᱣᱟ ᱡᱚᱜᱽᱫᱤᱥ ᱢᱩᱨᱢᱩ ᱢᱟᱹᱡᱷᱤ ᱵᱟᱵᱟᱭ ᱛᱷᱟᱯᱟ ᱚᱪᱚᱭᱮᱱᱟ ᱤᱡ ᱟᱹᱨᱩᱵ ᱞᱮᱸᱜᱟ ᱛᱤ ᱛᱮ᱾ ᱛᱚᱵᱮ ᱱᱚᱣᱟ ᱠᱟᱛᱷᱟ ᱠᱚ ᱰᱩᱜᱤ ᱥᱟᱶᱛᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱨᱚᱢᱮᱥ ᱥᱚᱨᱮᱱ ᱵᱚᱭᱦᱟ ᱟᱨ ᱡᱚᱜᱽᱫᱤᱥ ᱢᱩᱨᱢᱩ ᱢᱟᱹᱡᱷᱤ ᱵᱟᱵᱟ ᱥᱟᱶᱛᱮ ᱫᱮ ᱥᱟᱱᱟᱢ ᱠᱚ ᱫᱚᱲᱦᱟ ᱛᱮ ᱡᱚᱲᱦᱟᱛ ᱡᱚᱦᱟᱨ᱾